ᱢᱮ᱾ ᱪᱤᱱᱤ ᱵᱟᱹᱱᱩᱜᱼᱟ, ᱪᱤᱱᱤ᱾ ᱟᱞᱚᱢ ᱤᱭᱟᱹ ᱪᱟᱹᱞᱩ ᱦᱟᱛᱟᱲᱟ, ᱤᱭᱟᱹᱭ ᱚᱞᱟᱹᱧ ᱛᱟᱨᱯᱚᱨᱮ᱾ ᱜᱚᱢᱠᱮ ᱢᱟ ᱤᱭᱟᱹ ᱪᱟᱹᱞᱩ ᱩᱛᱟᱹᱨ ᱠᱮᱫ, ᱤᱧ ᱢᱟ ᱪᱮᱫ ᱚᱞᱟ᱾ ᱮᱭ, ᱯᱟᱲᱦᱟᱜ ᱢᱮ, ᱯᱟᱲᱦᱟᱜ᱾ ᱟᱢᱟᱜ ᱚᱲᱟᱜ ᱨᱮᱫᱚ ᱤᱭᱟᱹ ᱟᱹᱜᱩᱭ ᱛᱟᱠᱚ ᱢᱮ, ᱟᱢᱟᱜ ᱢᱟᱛᱚᱢ ᱡᱚᱢ ᱠᱮᱫ᱾ ᱚᱠᱚᱭ ᱛᱟᱦᱞᱮᱢ ᱦᱚᱨᱚᱜ ᱟᱹᱜᱩ ᱠᱟᱜᱼᱟ? ᱤᱧᱟᱹᱜ ᱫᱚ᱾ ᱮᱭ ᱟᱭᱟᱜ᱾ ᱢᱚᱱᱳᱡᱟ᱾ ᱢᱚᱱᱳᱡᱟ? ᱦᱮᱸ, ᱧᱟᱢ ᱠᱟᱜ ᱛᱟᱹᱧ ᱚᱱᱟ ᱤᱭᱟᱹ ᱫᱟᱯᱥᱟ ᱜᱟᱹᱰᱤ ᱴᱷᱮᱡ, ᱟᱨ ᱫᱟᱯᱥᱟ ᱜᱟᱛᱮᱜ ᱴᱷᱮᱡ᱾ ᱟᱢ ᱫᱚᱢ ᱧᱟᱢᱟ ᱵᱳᱭ ᱠᱤ? ᱟᱵᱟᱨ ᱧᱟᱢ ᱠᱟᱹᱧ ᱢᱮᱥᱮ᱾ ᱟᱵᱟᱨ? ᱦᱮᱸ? ᱡᱚᱞᱫᱤ ᱡᱚᱞᱫᱤ ᱠᱚᱢᱮᱱᱴ ᱜᱚᱞ ᱛᱟᱵᱚᱱ ᱯᱮ, ᱞᱟᱭᱤᱠ ᱜᱚᱞ ᱛᱟᱵᱚᱱ ᱯᱮ᱾ ᱜᱟᱛᱮ ᱠᱚ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱟᱨ ᱟᱯᱮ ᱥᱮᱫ ᱪᱮᱫ ᱞᱮᱠᱟ, ᱨᱮᱭᱟᱲ ᱠᱟᱱᱟ ᱥᱮ ᱵᱟᱝ? ᱟᱞᱮ ᱫᱚ ᱟᱹᱰᱤ ᱡᱟᱹᱥᱛᱤ ᱜᱮ ᱨᱮᱭᱟᱲ ᱠᱟᱱᱟ, ᱢᱟᱸᱫᱟ ᱦᱚᱸ ᱢᱟᱸᱫᱟ ᱧᱟᱢ ᱠᱟᱜ ᱞᱮᱭᱟ᱾ ᱢᱟᱱᱮ ᱢᱩ ᱠᱚ ᱛᱮᱯᱮᱫᱚᱜ ᱠᱟᱱ ᱛᱤᱧᱟᱹ, ᱥᱟᱦᱮᱫ ᱵᱟᱹᱧ ᱥᱟᱦᱮᱫ ᱫᱟᱲᱮᱭᱟᱜ ᱠᱟᱱᱟ᱾ ᱠᱚᱢᱮᱱᱴ ᱜᱚᱞ ᱛᱟᱵᱚᱱ ᱯᱮ ᱡᱚᱞᱫᱤ ᱡᱚᱞᱫᱤ᱾ ᱮᱭ᱾ ᱤᱭᱟᱹ ᱠᱚ ᱧᱮᱞ ᱢᱮ ᱫᱚ᱾ ᱛᱤᱱᱟᱹᱜ ᱦᱚᱲ ᱠᱚ ᱦᱮᱡ ᱮᱱᱟ? ᱯᱩᱥᱯᱟ ᱥᱚᱨᱮᱱ, ᱡᱚᱦᱟᱨ ᱜᱮ ᱵᱚᱭᱦᱟ, ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱞᱟᱹᱭ ᱜᱚᱫ ᱢᱮ᱾ ᱦᱟᱭ, ᱜᱩᱰ ᱤᱵᱷᱤᱱᱤᱝ, ᱜᱩᱰ ᱤᱵᱷᱤᱱᱤᱝ ᱯᱩᱥᱯᱟ ᱵᱚᱭᱦᱟ, ᱪᱮᱫ ᱞᱮᱠᱟ ᱢᱮᱱᱟᱜ ᱠᱟᱜ ᱢᱮᱭᱟ? कहाँ से हो, कहाँ से हो आप? ᱟᱹᱞᱤᱧ ᱫᱚ ᱳᱭᱮᱥᱴ ᱵᱮᱝᱜᱚᱞ ᱨᱮᱱ ᱠᱟᱱᱟᱞᱤᱧ᱾ ᱟᱨ ᱟᱢ ᱚᱠᱟ ᱠᱷᱚᱱ ᱠᱚᱢᱮᱱᱴ ᱠᱟᱜ ᱛᱟᱵᱚᱱᱟ, ᱠᱚᱢᱮᱱᱴ ᱞᱟᱹᱭ ᱜᱚᱫ ᱛᱟᱵᱚᱱ ᱢᱮ᱾ ᱚᱠᱟ ᱠᱷᱚᱱ ᱡᱚᱭᱮᱱ ᱠᱟᱱ ᱛᱟᱵᱚᱱᱟ, ᱠᱚᱢᱮᱱᱴ ᱜᱚᱫ ᱛᱟᱵᱚᱱ ᱢᱮ, ᱞᱟᱹᱭ ᱜᱚᱫ ᱛᱟᱵᱚᱱ ᱢᱮ ᱠᱚᱢᱮᱱᱴ ᱨᱮ᱾ ᱟᱨ ᱪᱮᱫ ᱞᱮᱠᱟ ᱟᱯᱮ ᱥᱮᱫ ᱪᱮᱫ ᱞᱮᱠᱟ ᱨᱮᱭᱟᱲ ᱠᱟᱱᱟ ᱥᱮ ᱵᱟᱝ? ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱞᱟᱹᱭ ᱜᱚᱫ ᱛᱟᱵᱚᱱ ᱯᱮ᱾ ᱟᱨ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱯᱩᱥᱯᱟ ᱥᱚᱨᱮᱱ ᱠᱚᱢᱮᱱᱴ ᱟᱠᱟᱫ ᱛᱟᱵᱚᱱᱟ, ठीक ᱜᱮ, ठीक है, आप दोनों कैसे हो? ᱟᱹᱞᱤᱧ ᱦᱚᱸ ᱱᱟᱯᱟᱭ ᱜᱮ ᱢᱮᱱᱟᱜ ᱟᱠᱟᱫ ᱞᱤᱧᱟ᱾ ᱪᱮᱠᱟᱭᱱᱟᱢ, ᱪᱮᱠᱟᱭᱱᱟᱢ, ᱪᱮᱠᱟᱭᱱᱟᱢ? ᱜᱚᱜᱚᱭ ᱜᱮᱨ ᱠᱮᱫ ᱢᱮᱭᱟ? ᱫᱟᱞᱮ ᱵᱚᱱ ᱦᱟᱸᱜ, ᱜᱚᱜᱚ ᱦᱚᱸᱵᱚᱱ ᱫᱟᱞᱮᱭᱟ᱾ ᱟᱪᱪᱷᱟ, ᱯᱩᱥᱯᱟ ᱥᱚᱨᱮᱱ ᱠᱚᱢᱮᱱᱴ ᱠᱟᱫ ᱛᱟᱵᱚᱱ, झारखंड से, मैं झारखंड से हूँ। ᱟᱭᱢᱟ ᱟᱭᱢᱟ ᱥᱟᱨᱦᱟᱣ ᱵᱚᱭᱦᱟ, ᱡᱷᱟᱲᱠᱷᱚᱸᱰ ᱠᱷᱚᱱ ᱞᱟᱭᱤᱵᱷ ᱨᱮ ᱡᱚᱭᱮᱱ ᱞᱟᱹᱜᱤᱫ ᱛᱮ᱾ ᱟᱨ ᱟᱯᱮ ᱥᱮᱫ ᱪᱮᱫ ᱞᱮᱠᱟ ᱨᱮᱭᱟᱲ ᱠᱟᱱᱟ, ᱠᱚᱢᱮᱱᱴ ᱨᱮ ᱞᱟᱹᱭ ᱜᱚᱫ ᱛᱟᱵᱚᱱ ᱢᱮ᱾ ᱟᱨ ᱟᱞᱮ ᱥᱮᱫ ᱫᱚ ᱟᱹᱰᱤ ᱡᱟᱹᱥᱛᱤ ᱧᱚᱜ ᱜᱮ ᱨᱮᱭᱟᱲ ᱠᱟᱱᱟ ᱵᱚᱞᱮ᱾ ᱯᱩᱥᱯᱟ ᱥᱚᱨᱮᱱ, आपका न्यू सब्सक्राइबर। ᱟᱪᱪᱷᱟ, ᱟᱭᱢᱟ ᱟᱭᱢᱟ ᱥᱟᱨᱦᱟᱣ ᱵᱚᱭᱦᱟ ᱥᱟᱵᱥᱠᱨᱟᱭᱤᱵ ᱞᱟᱹᱜᱤᱫ ᱛᱮ᱾ ᱟᱵᱟᱨ ᱮᱭ, ᱟᱢ ᱪᱮᱫ ᱤᱧ ᱢᱮᱛᱟᱢ ᱢᱮᱭᱟ, ᱯᱟᱲᱦᱟᱜ ᱤᱧ ᱫᱩᱲᱩᱵ ᱢᱮᱱ ᱠᱟᱜ ᱢᱮᱭᱟ ᱛᱚ᱾ ᱮ, ᱴᱩᱯᱨᱤ ᱢᱮ, ᱴᱩᱯᱨᱤ ᱢᱮ, ᱯᱟᱲᱦᱟᱜ ᱢᱮ᱾ ᱴᱩᱯᱨᱤ ᱮᱢᱟ ᱞᱮᱭᱟ ᱢᱟ᱾ ᱪᱮᱫ? ᱚᱱᱟ ᱫᱚ ᱵᱟᱝ ᱪᱟᱨᱡᱚᱜ ᱠᱟᱱᱟ᱾ ᱚᱱᱟ ᱚᱸᱰᱮ ᱛᱟᱦᱮᱸ ᱦᱚᱪᱚᱭ ᱜᱮ, ᱚᱱᱟ ᱫᱚ ᱵᱟᱝ ᱪᱟᱨᱡᱽ ᱠᱟᱱᱟ᱾ ᱟᱪᱪᱷᱟ, ᱯᱩᱥᱯᱟ ᱥᱚᱨᱮᱱ ᱠᱚᱢᱮᱱᱴ ᱠᱟᱱ ᱛᱟᱵᱚᱱᱟ, बहुत ठंडा है इधर। ᱦᱮᱸ, ᱨᱮᱭᱟᱲ ᱠᱟᱱ ᱜᱮᱭᱟ, ᱟᱞᱮ ᱥᱮᱫ ᱦᱚᱸ ᱨᱮᱭᱟᱲ ᱠᱟᱱ ᱜᱮᱭᱟ᱾ ᱟᱞᱮ ᱥᱮᱫ ᱦᱚᱸ ᱨᱮᱭᱟᱲ ᱠᱟᱱ ᱜᱮᱭᱟ, ᱟᱹᱰᱤ ᱡᱟᱹᱥᱛᱤ ᱜᱮ ᱨᱮᱭᱟᱲ ᱠᱟᱱᱟ᱾ ᱢᱟᱸᱫᱟ ᱠᱚ ᱧᱟᱢ ᱵᱟᱲᱟ ᱟᱠᱟᱫ ᱞᱮᱭᱟ, ᱢᱩ ᱛᱮᱯᱮᱫᱚᱜ ᱠᱟᱱ ᱛᱟᱞᱮᱭᱟ᱾ ᱟᱞᱮ ᱥᱮᱫ ᱦᱚᱸ ᱨᱮᱭᱟᱲ ᱠᱟᱱ ᱜᱮᱭᱟ᱾ ᱟᱨ ᱱᱩᱠᱤᱱ ᱜᱤᱫᱽᱨᱟᱹ ᱫᱚ ᱵᱟᱝ ᱨᱮᱭᱟᱲᱮᱫ ᱠᱟᱱᱟ, ᱠᱚᱨᱮ ᱛᱟᱦᱮᱱ ᱠᱟᱱᱟ, ᱥᱣᱮᱴᱟᱨ ᱦᱚᱨᱚᱜ ᱢᱮ, ᱥᱣᱮᱴᱟᱨ ᱦᱚᱨᱚᱜ ᱢᱮ ᱵᱟᱝ ᱠᱟᱱᱟ᱾ ᱟᱨᱮ ᱵᱟᱵᱟ, ᱞᱟᱭᱤᱠ ᱰᱟᱱ ᱚᱠᱚᱭᱴᱟᱜ ᱠᱟᱱᱟᱭᱟ? ᱵᱷᱟᱠᱛᱤ ᱥᱚᱨᱴ ᱯᱮᱴᱮᱞ ᱱᱟᱠᱤ? ᱵᱷᱟᱠᱛᱤ short Patel, like done, thank you. ᱵᱷᱟᱠᱛᱤ शॉर्ट्स पेटेल, thank you like करने के लिए और लाइव में आने के लिए बहुत बहुत धन्यवाद। और कैसे हो आप, कमेंट में बताइए। पेटेल जी कमेंट किया है, कहाँ से हो आप है भाई? हम वेस्ट बंगाल से हैं और आप कहाँ से लाइव में ज्वाइन हो तो कमेंट में बताइए ज़रूर। West Bengal, Purba Bardhaman district. और जल्दी जल्दी कमेंट कीजिए और सभी को लाइव में आने के लिए बहुत बहुत शुक्रिया। शुक्रिया। क्या ये भक्ति पटेल कमेंट किया है कि प्रयागराज आप से हूँ भाई। और प्रयाग, ये नाम तो कभी नहीं सुना भाई, अभी अभी सुना। मैं हूँ ढाका के बांग्लादेश, ढाका से बांग्लादेश से। अच्छा, निक, ओ, ये तो अलग अलग ब्रो है। निकराव। ᱦᱮᱸ, ᱩᱫᱩᱜ ᱮᱫ ᱠᱟᱱ ᱜᱮᱭᱟ, ᱧᱮᱞᱮᱫ ᱠᱟᱱ ᱜᱮᱭᱟ ᱠᱚ᱾ निकराव, मैं हूँ ढाका से। बहुत बहुत शुक्रिया ढाका से लाइव में ज्वाइन होने के लिए, बहुत बहुत धन्यवाद। बरकत दी कि इलाहाबाद। अच्छा, पटेल जी, इलाहाबाद से लाइव में ज्वाइन होने के लिए बहुत बहुत धन्यवाद जी। ᱡᱟᱦᱟᱸᱭ ᱠᱚᱯᱮ ᱱᱟᱣᱟ ᱜᱮ ᱛᱟᱵᱚᱱᱟ, ᱩᱥᱟᱹᱨᱟ ᱛᱮ ᱞᱟᱭᱤᱠ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱟᱨ ᱪᱮᱫ ᱞᱮᱠᱟ ᱢᱮᱱᱟᱜ ᱠᱟᱜ ᱯᱮᱭᱟ, ᱠᱚᱢᱮᱱᱴ ᱞᱟᱹᱭ ᱛᱟᱵᱚᱱ ᱯᱮ᱾ ᱟᱞᱮ ᱫᱚ ᱚᱱᱠᱟ ᱢᱟᱸᱫᱟ ᱠᱷᱚᱱ ᱫᱚ ᱧᱟᱢ ᱠᱟᱜ ᱞᱮᱭᱟ, ᱟᱨ ᱟᱯᱮ ᱜᱮ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ निकराव कमेंट किया है, आप क्या कर रहे हो? कर रहे हो? फिलहाल मैं आप लोगों से बात कर रहे हूँ। तो आपका जो क्वेश्चन था वो मुझे ठीक से समझ में नहीं आया। आप क्या कर रहे हो? कर रहे हो, करते हो, वही तो मैंने बोला ना, आपका क्वेश्चन ठीक से मुझे समझ में नहीं आया था। मैं थोड़ा जैसे कुछ भी नहीं, मैं एक खेती बाड़ी हूँ, मतलब फार्मर हूँ, खेती बाड़ी करता हूँ फिलहाल। और ये रूट अभी अभी मैंने काम करना शुरू किया है। पहले नहीं करता था, तो अभी चालू किया हूँ ये यूट्यूब पे काम करना, पहले नहीं करता था। ᱛᱚ ᱥᱟᱱᱟᱢ ᱠᱚᱜᱮ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱜᱮ ᱥᱟᱨᱦᱟᱣ᱾ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ तो मेरा हिंदी थोड़ा सा टूटा फूटा होगा, क्योंकि हम लोग वेस्ट बंगाल से हैं, तो इसीलिए हिंदी बोलने में थोड़ा सा दिक्कत होता है। तो आप बंगाली में कमेंट कर सकते हो, कोई बात नहीं। निक राव कमेंट किया है, आपकी बिजनेस स्टार्ट नहीं करोगे? कौन सा बिजनेस भाई, कमेंट में बताओ। बिजनेस तो बहुत सारे कोशिश तो किया था, लेकिन बिजनेस ऐसा कोई बिजनेस अभी तक नहीं मिला तो जो मैं कर सकूं। ᱪᱮᱫ? ᱯᱚᱭᱥᱟ ᱜᱮ ᱵᱟᱹᱱᱩᱜ ᱤᱧ ᱴᱷᱮᱱ᱾ ᱤᱧ ᱴᱷᱮᱱ ᱢᱤᱫ ᱯᱚᱭᱥᱟ ᱜᱮ ᱵᱟᱹᱱᱩᱜᱼᱟ᱾ ᱤᱧ ᱚᱱᱟᱛᱮ ᱪᱷᱚᱵᱤ ᱵᱟᱹᱞᱤᱧ ᱛᱩᱞᱟᱹᱣ ᱫᱟᱲᱮ ᱠᱟᱜᱼᱟ, ᱚᱱᱟᱛᱮ ᱪᱷᱚᱵᱤ ᱛᱩᱞᱟᱹᱣ ᱦᱚᱸ ᱵᱟᱹᱞᱤᱧ ᱪᱟᱞᱟᱣ ᱫᱟᱲᱮ ᱠᱟᱜᱼᱟ, ᱚᱱᱟ ᱤᱫᱤ ᱠᱟᱛᱮ ᱪᱷᱚᱵᱤ ᱵᱟᱹᱞᱤᱧ ᱛᱩᱞᱟᱹᱣ ᱠᱟᱱᱟ, ᱵᱟᱝᱠᱷᱟᱱ ᱪᱷᱚᱵᱤ ᱞᱤᱧ ᱛᱩᱞᱟᱹᱣ ᱠᱚᱣᱟ ᱞᱤᱧ᱾ ᱩᱱᱤ ᱠᱚᱝᱠᱟ ᱵᱟᱨᱮ ᱵᱟᱨ 5 ᱴᱟᱠᱟ, 5 ᱴᱟᱠᱟ ᱠᱚᱭ ᱠᱟᱱᱟᱭ᱾ ᱛᱚ ᱩᱥᱟᱹᱨᱟ ᱩᱥᱟᱹᱨᱟ ᱛᱮ ᱠᱚᱢᱮᱱᱴ ᱜᱚᱫ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ ᱠᱚᱢᱮᱱᱴ ᱨᱮ ᱞᱟᱹᱭ ᱛᱟᱵᱚᱱ ᱯᱮ᱾ ᱪᱮᱫ ᱠᱟᱱᱟ? ᱪᱮᱫ ᱥᱟᱵ ᱟᱹᱜᱩ ᱠᱟᱜᱼᱟ? ᱪᱮᱫ ᱮᱢ ᱡᱚᱢ ᱫᱟ? ᱪᱮᱫ ᱯᱩᱱᱤ ᱯᱷᱚᱞ? ᱯᱩᱱᱤ ᱯᱷᱚᱞ᱾ ᱯᱩᱱᱤ ᱯᱷᱚᱞ? ᱯᱩᱱᱤ ᱯᱷᱚᱞ ᱚᱠᱟᱨᱮ ᱧᱟᱢ ᱠᱮᱫᱟ? ᱯᱩᱱᱤ ᱯᱷᱚᱞ? ᱪᱮᱫ ᱟᱹᱜᱩ ᱠᱟᱜᱼᱟ? ᱵᱤᱧ ᱟᱹᱜᱩ ᱠᱚᱢ ᱫᱚ᱾ ᱯᱟᱹᱱᱤ ᱯᱷᱚᱞ ᱴᱷᱟᱱᱰᱟ ᱥᱮ ᱥᱟᱵᱼᱟ, ᱯᱟᱹᱱᱤ ᱯᱷᱚᱞ᱾ ᱯᱮᱭᱟ᱾ ᱤᱧ ᱜᱚᱜᱚ ᱦᱚᱸᱛᱚ ᱯᱮᱭᱟ᱾ ᱤᱧ ᱜᱚᱜᱚ ᱢᱤᱫᱴᱮᱡ᱾ ᱡᱟᱦᱟᱸ ᱵᱟᱹᱱᱩᱜᱼᱟ᱾ ᱟᱨ ᱥᱟᱶᱛᱮ ᱡᱚᱦᱟᱨ ᱜᱮ ᱛᱟᱵᱚᱱ ᱯᱮ᱾ ᱵᱟᱭ ᱪᱟᱞᱟᱜᱼᱟ᱾ ᱛᱟᱦᱞᱮ ᱤᱱᱟᱹ ᱞᱟᱹᱭᱟ? ᱦᱮᱸ᱾ ᱯᱟᱲᱦᱟᱣ ᱫᱚ ᱡᱚᱢ ᱢᱮ, ᱯᱟᱲᱦᱟᱣ ᱫᱚ ᱢᱮ᱾ ᱵᱟᱭ ᱜᱮᱨ ᱢᱮ, ᱪᱟᱞᱟᱜ ᱢᱮ ᱜᱚ᱾ ᱜᱚᱲᱟ᱾ ᱦᱚᱨᱚᱜ ᱢᱮ ᱫᱩ᱾ ᱪᱟᱞᱟᱜ ᱢᱮ, ᱦᱚᱨᱚᱜ ᱢᱮ ᱥᱩᱭᱮᱴᱟᱨ, ᱨᱮᱭᱟᱲ ᱠᱟᱱᱟ᱾ ᱨᱮᱭᱟᱲ ᱠᱟᱱᱟ᱾ ᱵᱟᱭ ᱮᱜᱮᱨ ᱜᱮ, ᱤᱧ ᱮᱜᱮᱨ ᱞᱮᱱ ᱠᱷᱟᱱ ᱮᱢ ᱞᱟᱹᱭᱟᱹᱧᱟ, ᱤᱧ ᱫᱟᱞᱮᱭᱟ ᱴᱷᱮᱸᱜᱟ ᱱᱤᱭᱟᱹ ᱦᱟᱸᱜ᱾ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱵᱳᱭ ᱩᱰᱩᱠ ᱠᱟᱜ ᱜᱮᱭᱟᱢ, ᱵᱳᱭ ᱩᱰᱩᱠ ᱢᱮ, ᱵᱟᱠᱷᱟᱡ ᱡᱚᱛᱚ ᱱᱮᱛᱟᱨ ᱫᱚ ᱵᱟᱹᱱᱩᱜᱼᱟ᱾ जल्दी जल्दी कमेंट कीजिए, लाइक कीजिए जल्दी जल्दी। ᱫᱟᱠᱟ ᱦᱟᱸᱜ ᱟᱸᱡᱮᱫᱚᱜᱼᱟ᱾ ᱚᱱᱟᱛᱮ ᱡᱚᱭᱮᱱ ᱠᱟᱛᱮ ᱛᱟᱵᱚᱱ ᱯᱮ᱾ ᱥᱩᱫᱷᱩ ᱣᱟᱱ ᱴᱩ ᱞᱟᱹᱭᱟ᱾ ABCD ᱞᱟᱦᱟ᱾ ᱦᱮᱸ᱾ ABCDEFGHIJKLMNOPQRSTUVWXYZ. Comment ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱟᱠᱟᱫ ᱯᱮᱭᱟ, ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱟᱵᱟᱨ ᱢᱤᱫ ᱫᱷᱟᱣ ᱞᱟᱹᱭ ᱢᱮ᱾ ᱛᱤᱥ ᱠᱷᱚᱡ ᱵᱟᱹᱧ ᱚᱞ ᱠᱟᱫᱟ, ᱛᱚ ᱚᱞ ᱵᱟᱝ ᱞᱟᱦᱟᱜ ᱠᱟᱱ ᱛᱤᱧᱟᱹ᱾ ᱢᱳᱵᱟᱭᱤᱞ ᱨᱮ ᱱᱟᱢᱵᱟᱨ ᱢᱮᱱᱟᱜ ᱠᱟᱫᱟ, ᱢᱳᱵᱟᱭᱤᱞ ᱨᱮ᱾ ᱚᱸᱰᱮ ᱵᱩᱡᱷᱟᱹᱣ ᱵᱟᱹᱧ ᱧᱟᱢ ᱫᱟ ᱪᱮᱫ ᱤᱧ ᱚᱞᱟ᱾ ᱪᱮᱫ ᱜᱮ ᱵᱟᱝ᱾ ᱟᱢ ᱠᱩᱝᱠᱤ ᱫᱚ ᱞᱟᱹᱭ ᱠᱟᱛᱮ ᱫᱚ ᱪᱮᱫ? ᱪᱚᱞᱚ, SIR form ᱚᱠᱚᱭ ᱠᱚᱯᱮ ᱧᱟᱢ ᱠᱟᱫ ᱛᱟᱵᱚᱱᱟ ᱵᱚᱭᱦᱟ ᱠᱚ? ᱛᱮᱦᱮᱧ ᱫᱚ ᱚᱱᱟ SIR form ᱤᱧ ᱯᱷᱤᱞᱟᱯ ᱛᱟᱵᱚᱱᱟ ᱦᱟᱸᱜ᱾ ᱪᱮᱫᱠᱟ ᱧᱮᱞᱚᱜ ᱠᱟᱱᱟ? ᱟᱯᱮ ᱚᱠᱚᱭ ᱠᱚᱯᱮ ᱧᱟᱢ ᱠᱟᱫ ᱛᱟᱵᱚᱱᱟ? ᱟᱞᱮ ᱥᱮᱫ ᱫᱚᱠᱚ ᱮᱢ ᱵᱟᱲᱟᱭᱮᱱᱟ, ᱡᱚᱢᱟᱭᱟᱠᱚ ᱦᱟᱸᱜ ᱮᱨᱯᱚᱨ᱾ ᱚᱱᱟ ᱯᱷᱚᱨᱢ ᱤᱧ ᱯᱷᱤᱞᱟᱯ ᱞᱟᱹᱜᱤᱫ᱾ ᱩᱥᱟᱹᱨᱟ ᱩᱥᱟᱹᱨᱟ ᱛᱮ᱾ WX ᱵᱟᱝ ᱧᱮᱞ ᱴᱷᱤᱠᱚᱜ ᱠᱟᱱᱟ᱾ YZ᱾ ᱥᱩᱨ ᱠᱷᱚᱱ ᱧᱮᱞ ᱠᱚ᱾ ᱯᱩᱨᱟᱹ ᱩᱫᱩᱜ ᱞᱮᱠᱷᱟᱡ ᱵᱟᱭ ᱧᱮᱞ᱾ ᱯᱷᱳᱴᱳ ᱞᱟᱜᱟᱜᱼᱟ ᱢᱤᱫᱴᱮᱡ᱾ ᱡᱚᱛᱚ ᱜᱮ ᱵᱟᱨ ᱫᱷᱟᱣ ᱠᱟᱛᱮ᱾ ᱵᱟᱨᱭᱟ ᱯᱷᱳᱴᱳ ᱞᱟᱜᱟᱜ ᱠᱟᱱᱟ᱾ ᱵᱟᱭᱨᱟ ᱫᱚ ᱵᱟᱝ, ᱢᱤᱫᱴᱮᱡ ᱠᱟᱛᱮ ᱠᱚ ᱪᱷᱤᱴᱟᱹᱣ ᱫᱟ ᱟᱨ ᱠᱚ ᱤᱫᱤᱭᱮᱫᱟ᱾ ᱩᱱᱠᱩ ᱯᱷᱟᱞᱛᱩ ᱯᱷᱟᱞᱛᱩ ᱵᱟᱭᱨᱟ ᱠᱚ ᱤᱭᱟᱹᱭᱮᱫᱟ᱾ ᱵᱟᱨᱭᱟ ᱜᱮ ᱪᱷᱤᱴᱟᱹᱣ ᱞᱟᱜᱟᱜ ᱠᱟᱱᱟ, ᱵᱟᱢ ᱧᱮᱞ ᱫᱮᱭᱟ? ᱱᱚᱣᱟ ᱠᱚᱨᱟᱣ ᱞᱮᱠᱷᱟᱱ ᱥᱮ᱾ ᱡᱮ ᱪᱮᱫ ᱤᱧ ᱠᱚᱨᱟᱣ ᱱᱤᱭᱟᱹ ᱫᱚ? ᱱᱚᱣᱟ ᱧᱮᱞ ᱢᱮ᱾ ᱪᱮᱫ ᱤᱧ ᱧᱮᱞᱟ? ᱧᱮᱞ ᱢᱮ᱾ ABCD ᱠᱟᱱᱟ᱾ ᱚᱸᱰᱮ ᱧᱮᱞ ᱦᱟᱛᱟᱲ ᱢᱮ, ᱚᱸᱰᱮ ᱜᱮ ᱮᱠᱮᱱ ᱫᱚ ᱢᱮᱱᱟᱜᱼᱟ᱾ ᱴᱷᱤᱠ, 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 ᱴᱷᱤᱠ᱾ ᱚᱠᱚᱭ ᱠᱚᱣᱟᱜ ᱵᱳᱭ ᱠᱚ? ᱦᱮᱸ, ᱟᱢᱟᱜ ᱵᱳᱭ ᱠᱟᱱ ᱜᱮᱭᱟ, ᱩᱱᱤ ᱯᱟᱲᱦᱟᱣ ᱞᱮᱱ ᱜᱮ, ᱚᱱᱠᱟ ᱜᱮ ᱯᱟᱲᱦᱟᱜ ᱵᱟᱭ ᱵᱟᱲᱟᱭ᱾ ᱟᱢ ᱢᱟᱢ ᱵᱟᱲᱟᱭ ᱛᱟᱵᱚᱱᱟ᱾ ᱠᱚᱢᱮᱱᱴ ᱠᱚ ᱛᱩᱞ ᱯᱮ, ᱡᱚᱞᱫᱤ ᱡᱚᱞᱫᱤ, ᱩᱥᱟᱹᱨᱟ ᱩᱥᱟᱹᱨᱟ ᱛᱮ, ᱟᱨ ᱞᱟᱭᱤᱠ ᱨᱮ ᱦᱮᱡ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱡᱚᱭᱮᱱ ᱠᱚ ᱛᱩᱞ ᱯᱮ᱾ ᱮ, ᱳᱭ, ᱳ, ᱳ᱾ ᱢᱤᱫ ᱞᱮ ᱵᱟᱠᱷᱮᱲ ᱠᱮᱫᱟ, ᱢᱤᱫ ᱞᱮ ᱵᱟᱠᱷᱮᱲ ᱠᱮᱫᱟ, ᱱᱤᱛᱚᱜ ᱜᱮ ᱦᱮᱡ ᱮᱱᱟ᱾ ᱡᱤᱨᱟᱹᱜ ᱢᱮ᱾ ᱦᱮᱸ᱾ ᱚᱠᱟ ᱱᱤᱛᱚᱜ ᱵᱷᱤᱰᱤᱭᱳ ᱵᱮᱱᱟᱣ ᱫᱟ? ᱦᱮᱸ᱾ ᱟᱢ ᱵᱳᱭ ᱚᱠᱟ ᱠᱚᱨᱮᱢ ᱫᱚᱦᱚ ᱠᱟᱜᱼᱟ? ᱦᱮᱸ? ᱟᱢ ᱠᱚ ᱠᱷᱚ ᱩᱫᱩᱜ ᱞᱟᱹᱭ ᱠᱟᱜ ᱢᱮ, ᱚᱱᱟ ᱱᱤᱛᱚᱜ ᱜᱮ ᱯᱟᱲᱦᱟᱣ ᱞᱟᱹᱭ ᱠᱟᱜ ᱢᱮ᱾ ᱠᱚ ᱠᱷᱚ ᱞᱟᱹᱭ ᱞᱟᱦᱟ ᱞᱮᱢ, ᱠᱚ ᱠᱷᱚ, ᱛᱟᱨᱯᱚᱨ ᱚᱱᱟ ᱠᱚ ᱠᱷᱚᱢ ᱚᱞᱟ ᱟᱢ᱾ ᱫᱤᱭᱮ ᱪᱮᱫ ᱜᱮ ᱪᱤᱠᱟᱹ ᱫᱟᱢ ᱠᱚ ᱛᱟᱹᱠᱤᱱ? ᱠᱚ ᱠᱷᱚ᱾ ᱢᱚᱡᱽ ᱛᱮ ᱫᱩᱲᱩᱵ ᱢᱮ, ᱢᱚᱡᱽ ᱛᱮ ᱫᱩᱲᱩᱵ ᱢᱮ᱾ ᱠᱷᱟᱹᱞᱤ ᱩᱞᱴᱟᱹ ᱯᱟᱞᱴᱟ ᱟᱨ ᱤᱭᱟᱹ ᱠᱚᱨ ᱛᱟᱢ᱾ ᱦᱮᱸ, ᱦᱚᱯᱚᱱ ᱵᱟᱭ ᱦᱮᱡ ᱠᱟᱱᱟ, ᱤᱫᱤ ᱢᱮᱭᱟ, ᱦᱮᱸ᱾ ᱦᱮᱸ? ᱟᱵᱟᱨ ᱦᱚᱯᱚᱱ ᱵᱟᱭ ᱤᱫᱤ ᱢᱮᱭᱟ ᱚᱸᱰᱮ, ᱟᱢ ᱥᱠᱩᱞ ᱜᱮᱢ ᱛᱟᱦᱮᱱᱟ ᱚᱸᱰᱮ᱾ ᱚᱸᱰᱮ ᱜᱮᱢ ᱛᱟᱦᱮᱱᱟ, ᱱᱚᱸᱰᱮ ᱦᱤᱡᱩᱜ, ᱱᱚᱸᱰᱮᱢ ᱛᱟᱦᱮᱱ ᱠᱷᱟᱱ ᱟᱹᱰᱤ ᱱᱚᱠᱥᱟᱱᱚᱜ ᱠᱟᱱᱟ᱾ ᱯᱚᱭᱥᱟ ᱠᱚ ᱤᱫᱤᱭᱟ, ᱴᱷᱤᱠ ᱜᱮᱭᱟ᱾ ᱪᱮᱫ ᱦᱚᱸ ᱵᱟᱹᱧ ᱫᱩᱲᱩᱵ ᱠᱟᱱᱟ᱾ ᱚᱠᱚᱭ ᱡᱚᱢᱟ? ᱢᱟ, ᱡᱚᱢᱟᱜ ᱚᱠᱟᱨᱮ ᱦᱮᱱᱟᱜ ᱛᱟᱢᱟ? ᱵᱟᱹᱱᱩᱜᱼᱟ ᱚᱱᱠᱟ, ᱢᱟ, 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 ᱚᱠᱚᱭ ᱡᱚᱢᱟ? ᱟᱭᱟᱜ ᱡᱚᱢᱟᱜ ᱮ ᱫᱚᱦᱚ ᱠᱟᱜ ᱚᱠᱟ ᱨᱮᱪᱚ? ᱦᱮᱸ, ᱯᱟᱲᱦᱟᱜ ᱢᱮ᱾ ᱟᱨ ᱚᱱᱟ ᱫᱚᱦᱚ ᱠᱟᱜ ᱢᱮ, ᱱᱤᱛᱚᱝ ᱫᱟᱠᱟᱢ ᱡᱚᱢᱟ, ᱚᱱᱟ ᱠᱚᱧ ᱤᱫᱤ ᱠᱟᱛᱟᱢᱟ, ᱧᱮᱞ ᱢᱮ᱾ ᱫᱮ, ᱵᱟᱹᱫᱽ ᱨᱮ ᱪᱮᱫ ᱯᱮ ᱪᱤᱠᱟᱹ ᱵᱟᱲᱟᱭᱮᱫᱟ? ᱪᱮᱫ ᱯᱮ ᱪᱤᱠᱟᱹᱭᱟ? ᱟᱯᱮ ᱡᱟᱯᱮ ᱪᱤᱠᱟᱹᱭᱮᱫᱟ? ᱟᱞᱮ ᱢᱟᱞᱮ ᱠᱟᱹᱢᱤ᱾ ᱦᱮᱸ, ᱠᱟᱹᱢᱤᱭᱮᱫᱟ᱾ ᱠᱟᱹᱢᱤᱭᱮᱫ ᱠᱟᱱᱟᱞᱮ, ᱚᱲᱟᱜ ᱞᱮ ᱠᱟᱹᱢᱤ ᱵᱟᱲᱟᱭᱮᱫᱟ᱾ ᱪᱟᱵᱟ ᱠᱮᱫᱟ ᱠᱚ ᱦᱩᱲᱩ ᱜᱮᱫ? ᱦᱮᱸ᱾ ᱛᱟᱦᱞᱮ ᱟᱢ ᱫᱚ ᱫᱟᱫᱟ? ᱤᱧ ᱫᱚ ᱤᱭᱟᱹ ᱨᱮ, ᱱᱟᱜᱽᱯᱩᱨ᱾ ᱱᱟᱜᱽᱯᱩᱨ ᱵᱟᱦᱨᱮ ᱠᱟᱹᱢᱤ ᱪᱟᱞᱟᱣ ᱮᱱᱟ ᱥᱮ? ᱯᱟᱨᱟᱱᱤᱠ ᱠᱩᱞᱟ ᱵᱟᱢ ᱵᱩᱡᱷᱟᱹᱣ ᱞᱮᱫᱟ? ᱤᱧᱟᱹᱜ ᱦᱚᱸ ᱪᱮᱠᱟ ᱡᱩᱫᱟᱹ ᱜᱮ ᱦᱤᱡᱩᱜ ᱠᱟᱱᱟ, ᱦᱮᱸ᱾ ᱡᱩᱫᱟᱹ ᱜᱮ ᱦᱤᱡᱩᱜ ᱠᱟᱱᱟ᱾ ᱟᱨ ᱢᱤᱫ ᱫᱷᱟᱣ᱾ ᱡᱤᱢᱮᱞ ᱦᱤᱡᱩᱜ ᱠᱟᱱ ᱛᱤᱧᱟ᱾ ᱠᱚ, ᱠᱷᱚ, ᱜᱚ, ᱜᱷᱚ, ᱧᱚ, ᱪᱚ, ᱪᱷᱚ, ᱵᱩᱲᱦᱤ ᱡᱚ, ᱡᱷᱚ, ᱯᱷᱤᱴ ᱯᱟᱲᱮ, ᱴᱚ, ᱴᱷᱚ᱾ ᱴᱚ, ᱴᱷᱚ, ᱰᱚ, ᱰᱷᱚ᱾ ᱦᱮᱸ᱾ ᱯᱷᱤᱴ ᱯᱟᱲᱮ, ᱴᱚ, ᱴᱷᱚ, ᱰᱚ, ᱰᱷᱚ᱾ ᱡᱤᱢᱮᱞ ᱜᱮ ᱦᱤᱡᱩᱜ ᱠᱟᱱ ᱛᱤᱧᱟ, ᱟᱫᱚ ᱡᱤᱢᱮᱞ ᱨᱮ ᱪᱤᱠᱟᱹᱭᱟ? ᱛᱚ, ᱛᱷᱚ, ᱫᱚ, ᱫᱷᱚ, ᱫᱚᱱᱛᱮ ᱱᱚ, ᱯᱚ, ᱯᱷᱚ, ᱵᱚ, ᱵᱷᱚ, ᱢᱚ᱾ ᱚᱧᱡᱚ, ᱨᱚ, ᱞᱚ, ᱵᱚ, ᱛᱟᱨᱯᱚᱨ ᱥᱚ, ᱯᱮᱴ ᱠᱟᱴᱟ, ᱪᱚ, ᱫᱚᱱᱛᱮ ᱥᱚ, ᱚ, ᱰᱟᱵᱮ, ᱰᱟᱵᱤᱱ ᱨᱚ, ᱚᱱᱛᱤᱥᱛᱚ, ᱠᱷᱚᱸᱰᱮ ᱛᱚ, ᱚᱱᱟ ᱥᱟᱨ, ᱵᱤᱪᱟᱹᱨ ᱦᱚᱨ, ᱪᱚᱸᱫᱚ ᱢᱩᱸᱰᱤ ᱪᱟ᱾ ᱥᱮᱢᱥᱩᱝ ᱠᱟᱱᱟ, ᱦᱮᱸ᱾ ᱮᱵᱟ, ᱮᱵᱟ ᱫᱚ ᱚᱱᱟ ᱛᱩᱛᱟ᱾ ᱢᱤᱫ ᱮᱴᱟᱜ ᱨᱮᱜᱮ᱾ ᱤᱭᱟᱹᱭ ᱢᱮ᱾ ᱚᱞ ᱢᱮ, ᱚᱞ ᱢᱮ᱾ ᱚᱱᱟ ᱧᱟᱢ ᱠᱮᱫᱟ, ᱚᱱᱟ ᱥᱠᱨᱤᱱᱥᱚᱴ ᱤᱧ ᱦᱟᱛᱟᱣ ᱠᱟᱜᱼᱟ᱾ ᱱᱮ, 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 ᱦᱚᱯᱚᱱ ᱵᱟᱹᱧ ᱪᱟᱣ ᱭᱟ᱾ ᱪᱤᱱᱤ ᱵᱚᱞᱮ ᱵᱟᱹᱱᱩᱜ ᱠᱟᱫᱟ, ᱟᱹᱰᱤ ᱪᱮᱫ ᱪᱤᱠᱟᱹᱛᱮ ᱥᱟᱞᱟᱢ ᱟᱹᱜᱩ ᱠᱟᱜᱼᱟ ᱮᱱᱛᱮ ᱪᱤᱠᱤ ᱫᱚ? ᱤᱧ ᱫᱚ ᱱᱚᱝᱠᱟ ᱜᱮ ᱦᱤᱡᱩᱜ ᱠᱟᱱ ᱛᱤᱧᱟ᱾ ᱮᱜᱮ ᱪᱚᱱᱫᱚ, ᱫᱩᱭᱮ ᱯᱚᱯᱚ, ᱛᱤᱱᱮ ᱱᱮᱛᱨᱚ, ᱪᱟᱨᱮ ᱵᱮᱫ, ᱯᱟᱸᱪᱮ ᱵᱚᱨᱫᱷᱚᱢᱟᱱ, ᱪᱷᱚᱭᱮ ᱨᱤᱛᱩ, ᱥᱟᱛᱮ ᱥᱚᱢᱩᱫᱨᱚ, ᱟᱴᱮ ᱥᱚᱢᱩᱫᱨᱚ, ᱱᱚᱭᱮ ᱱᱚᱵᱚᱠᱚᱞᱚ, 10ᱮ ᱫᱤᱠ, 11ᱮ 11, 12ᱮ 12, ᱱᱚᱣᱟ ᱢᱟ ᱟᱯᱮ ᱥᱮᱫ ᱨᱮᱭᱟᱲ ᱠᱟᱱ ᱜᱮᱭᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱟᱹᱰᱤ ᱡᱟᱹᱥᱛᱤ ᱜᱮ ᱨᱮᱭᱟᱲ ᱠᱟᱱᱟ᱾ ᱥᱩᱭᱮᱴᱟᱨ ᱠᱚᱞᱮ ᱦᱚᱨᱚᱜ ᱮᱫᱟ, ᱢᱟᱸᱫᱟ ᱧᱟᱢ ᱠᱟᱱ ᱞᱮᱭᱟ᱾ ᱚᱱᱟ ᱠᱚᱜᱮ ᱵᱩᱡᱷᱟᱹᱣ ᱧᱟᱢᱟ᱾ ᱥᱤ ᱦᱚᱨᱚᱜ ᱠᱮᱫ ᱛᱟᱞᱮᱭᱟ, ᱧᱮᱞᱮ ᱛᱟᱞᱮ᱾ ᱛᱟᱠᱚ ᱥᱮ ᱠᱚᱢᱟᱲ ᱠᱚ ᱪᱮᱫ? ᱦᱟᱹᱴᱤᱧ ᱢᱮ ᱥᱮ, ᱦᱟᱹᱴᱤᱧ ᱢᱮ, ᱪᱟᱨᱡᱽ ᱵᱟᱲᱟ ᱜᱮ ᱢᱮᱥᱮ᱾ ᱱᱤᱭᱟᱹ ᱠᱚᱫᱚ ᱪᱮᱫ ᱞᱟᱹᱜᱤᱫ ᱦᱤᱡᱩᱜᱼᱟ? ᱞᱟᱦᱟ ᱠᱚ ᱠᱚ ᱧᱮᱞ ᱫᱟ᱾ ᱱᱤᱭᱟᱹ ᱯᱷᱟᱭᱤᱞ ᱚᱠᱟ ᱛᱟᱢ ᱯᱷᱟᱭᱤᱞ? ᱚᱠᱟ ᱠᱟᱱᱟ? ᱦᱳᱣᱟᱴᱥᱮᱯ ᱨᱮ ᱡᱮᱴᱟᱧ ᱠᱩᱞ ᱠᱟᱜ ᱢᱮ, ᱚᱱᱟ ᱟᱞᱟᱫᱟ ᱵᱷᱟᱵᱮ ᱯᱷᱟᱭᱤᱞ ᱵᱟᱝ ᱦᱩᱭᱩᱜᱼᱟ? ᱟᱞᱟᱫᱟ ᱵᱷᱟᱵᱮ᱾ ᱢᱟᱱᱮ ᱥᱩᱫᱷᱩ ᱦᱳᱣᱟᱴᱥᱮᱯ ᱨᱮᱱᱟᱜ ᱤᱭᱟᱹ ᱵᱚᱞᱚ ᱛᱟᱦᱮᱱᱟ ᱟᱨᱠᱤ, ᱪᱷᱚᱵᱤ ᱵᱚᱞᱚ ᱛᱟᱦᱮᱱᱟ᱾ ᱠᱟᱹᱢᱤ ᱠᱟᱹᱢᱤ ᱛᱮ ᱢᱚᱡᱽ ᱵᱟᱝ ᱟᱹᱭᱠᱟᱹᱜ ᱠᱟᱱᱟ᱾ ᱰᱟᱸᱰᱟ ᱡᱷᱟᱲᱟ ᱦᱟᱹᱥᱩᱭᱮᱫᱤᱧ ᱠᱟᱱᱟ᱾ ᱵᱟᱭᱨᱮ ᱧᱮᱞ ᱞᱮᱜᱮ ᱥᱮ᱾ ᱢᱟᱱᱮ ᱱᱤᱭᱟᱹ ᱫᱚ ᱪᱮᱫ ᱠᱟ? ᱱᱚᱣᱟ ᱯᱷᱟᱭᱤᱞ ᱠᱚ ᱛᱟᱢ, ᱱᱚᱜᱼᱚ ᱜᱮᱞᱟᱨᱤ᱾ ᱰᱟᱸᱰᱟ ᱵᱟᱝ ᱛᱟᱦᱮᱱ ᱠᱟᱱ ᱛᱤᱧᱟᱹ᱾ ᱰᱨᱟᱭᱤᱵᱷ ᱨᱮ, ᱚᱸᱰᱮ ᱠᱷᱚᱡ ᱜᱮ PDF ᱫᱚ ᱧᱮᱞ ᱜᱮ᱾ ᱚᱱᱟ ᱯᱚᱨᱮ ᱢᱟᱭᱠᱨᱳᱥᱚᱯᱷᱴ ᱰᱨᱟᱭᱤᱵᱷ᱾ ᱫᱩᱲᱩᱵ ᱦᱚᱸ ᱰᱷᱮᱨ ᱜᱷᱟᱹᱲᱤᱡ ᱵᱟᱹᱧ ᱛᱟᱦᱮᱸ ᱫᱟᱲᱮᱭᱟᱜ ᱠᱟᱱᱟ, ᱰᱟᱸᱰᱟ ᱮᱛᱚ ᱡᱳᱨᱤᱧ ᱡᱩᱫᱟᱹᱧ ᱟᱹᱭᱠᱟᱹᱣ ᱮᱫᱟ᱾ ᱵᱩᱡᱷᱟᱹᱣ ᱠᱚᱫᱤᱱ ᱤᱧ ᱜᱮ ᱵᱮᱥᱤ ᱦᱩᱲᱩᱧ ᱜᱮᱫ ᱠᱟᱫᱟ ᱵᱟᱝ᱾ ᱤᱧ ᱦᱚᱸ ᱜᱷᱚᱱᱴᱟ ᱠᱷᱚᱱ ᱥᱤᱫᱷᱟᱹ ᱦᱩᱲᱩ ᱜᱮᱫ ᱦᱩᱭᱩᱜᱼᱟ ᱛᱚ, ᱜᱷᱚᱱᱴᱟ ᱠᱚ᱾ ᱦᱩᱲᱩ ᱜᱮᱫ ᱫᱚ ᱱᱚᱰᱮ ᱦᱟᱹᱥᱩᱧᱟ, ᱟᱫᱚ ᱮᱢᱱᱤ ᱫᱚ ᱪᱮᱫ ᱜᱮ ᱵᱟᱝ, ᱟᱫᱚ ᱚᱱᱟ ᱰᱟᱸᱰᱟ ᱨᱮ ᱪᱟᱯ ᱧᱟᱢ ᱛᱤᱧᱟᱹ᱾ ᱟᱨ ᱦᱩᱲᱩ ᱜᱟᱹᱛᱤ ᱛᱮ ᱚᱸᱰᱮ ᱠᱷᱟᱹᱞᱤ ᱯᱟᱛᱞᱟᱜ ᱛᱤᱧᱟᱹ ᱚᱸᱰᱮ᱾ ᱤᱧ ᱡᱟᱦᱟᱸ ᱞᱮᱠᱟ ᱠᱚᱥᱴᱚ ᱢᱚᱥᱴᱚ ᱛᱤᱧ ᱜᱟᱹᱛᱤ ᱪᱟᱵᱟ ᱠᱮᱫᱟ᱾ ᱤᱢᱮᱞ ᱠᱚ ᱠᱷᱚᱡᱚᱜ ᱠᱟᱱᱟ, ᱵᱟᱝᱠᱷᱟᱱ ᱯᱷᱳᱱ ᱱᱟᱢᱵᱟᱨ᱾ ᱰᱚ᱾ ᱛᱚ ᱢᱩᱥᱠᱤᱞ ᱫᱚ ᱠᱟᱱᱟ ᱛᱚ ᱱᱚᱣᱟ ᱠᱚ ᱪᱮᱫ ᱞᱮᱠᱟ? ᱫᱷᱚ᱾ ᱢᱚᱫᱷᱭᱟᱦᱱᱚ᱾ ᱛᱚ᱾ ᱛᱷᱚ᱾ ᱫᱚ᱾ ᱫᱟᱫᱟ᱾ ᱦᱳᱭ᱾ ᱪᱤᱱᱤ ᱠᱤᱨᱤᱧ ᱜᱚᱫ ᱠᱟᱜ ᱫᱚ᱾ ᱦᱳᱭ, ᱚᱱᱟ ᱪᱤᱱᱤ᱾ ᱪᱤᱱᱤ ᱢᱟ ᱪᱟᱵᱟ ᱟᱠᱟᱱ ᱛᱟᱢᱟ, ᱠᱤᱨᱤᱧ ᱜᱚᱫ ᱠᱟᱜ ᱢᱮ᱾ ᱚᱲᱟᱜ ᱨᱮᱫᱚ ᱚᱠᱟᱨᱮ ᱚᱲᱟᱜ ᱠᱚ ᱵᱟᱹᱱᱩᱜ ᱛᱟᱢᱟ? ᱠᱮᱢᱮᱨᱟ ᱚᱱᱛᱮ ᱫᱚ ᱯᱚᱭᱥᱟ ᱵᱟᱭ ᱠᱷᱚᱨᱪᱟ᱾ ᱫᱚᱱᱛᱮ ᱱᱚ᱾ PDF format ᱨᱮᱱᱟᱜ ᱫᱚ ᱵᱟᱝ ᱦᱤᱡᱩᱜ ᱠᱟᱱ ᱛᱟᱢᱟ᱾ ᱚᱱᱟ ᱡᱤᱢᱮᱞ ᱯᱷᱤᱢᱮᱞ ᱠᱚ᱾ ᱦᱳᱭ, ᱤᱭᱟᱹᱴᱟᱜ᱾ ᱦᱳᱭ, ᱦᱳᱭ, ᱚᱱᱟᱴᱟᱜ ᱤᱧ ᱢᱮᱱᱮᱫ ᱠᱟᱱ ᱛᱟᱦᱮᱸᱫ, ᱚᱸᱰᱮ ᱜᱮ᱾ ᱤᱭᱟᱹᱴᱟᱜ ᱛᱮᱦᱮᱧ ᱜᱮ ᱡᱷᱤᱡ ᱠᱮᱫᱟ ᱱᱟᱥᱛᱟ ᱢᱟ᱾ ᱦᱮᱸ, ᱚᱸᱰᱮ ᱦᱤᱡᱩᱜᱼᱟ, ᱚᱸᱰᱮ ᱜᱮ ᱦᱤᱡᱩᱜᱼᱟ᱾ ᱱᱤᱭᱟᱹ ᱦᱚᱸᱛᱚ ᱥᱮ ᱚᱸᱰᱮ ᱜᱮ ᱤᱫᱤᱭᱮᱫ ᱠᱟᱱᱟᱭ᱾ ᱵᱟᱝ ᱦᱩᱭᱩᱜ ᱠᱟᱱ ᱛᱟᱭᱟ? ᱟᱫᱚ ᱱᱮᱴ ᱢᱟ ᱪᱟᱵᱟᱭᱮᱱ ᱛᱟᱢ, ᱮᱭᱟᱨᱴᱮᱞ᱾ ᱱᱮᱴ ᱪᱟᱵᱟᱜ ᱪᱚ᱾ 5G ᱧᱟᱢ 5G ᱧᱟᱢ ᱫᱟᱭ᱾ ᱪᱟᱞᱟᱣ ᱦᱟᱛᱟᱲᱚᱜ ᱜᱮ, ᱪᱟᱯ ᱵᱟᱹᱱᱩᱜ ᱠᱟᱫᱟ᱾ ᱠᱚ ᱡᱟᱦᱟᱸᱭ ᱠᱚ ᱦᱤᱡᱩᱜ ᱠᱟᱱᱟ ᱯᱷᱤᱞᱟᱯ, ᱥᱩᱫᱷᱩ ᱢᱤᱫᱴᱮᱡ ᱯᱟᱛᱟ ᱠᱚ ᱚᱞ ᱫᱟ᱾ ᱟᱨ ᱢᱤᱫᱴᱮᱡ ᱤᱭᱟᱹ ᱨᱮ, ᱟᱨ ᱢᱮᱱᱫᱟ ᱵᱟᱹᱠᱤ ᱫᱚ ᱟᱯᱮ ᱱᱤᱡᱮ ᱛᱮᱜᱮ ᱚᱞ ᱡᱚᱝ ᱯᱮ᱾ ᱚᱱᱟ ᱫᱚ ᱵᱟᱠᱚ ᱦᱟᱛᱟᱣᱟ, ᱩᱱᱠᱩ ᱢᱤᱫᱴᱮᱡ ᱠᱟᱛᱮ ᱠᱚ ᱦᱟᱛᱟᱣ ᱮᱫᱟ᱾ ᱦᱮᱸ, ᱢᱤᱫᱴᱮᱡ ᱠᱟᱛᱮ ᱟᱨᱠᱤ ᱟᱠᱚ ᱚᱞ ᱤᱫᱤᱭᱮᱫᱟ ᱠᱚ᱾ ᱟᱨ ᱢᱤᱫᱴᱮᱡ ᱨᱮ ᱟᱨᱠᱤ ᱢᱮᱱᱫᱟ ᱱᱤᱭᱟᱹ ᱫᱮᱠᱷᱮ ᱫᱮᱠᱷᱮ ᱱᱤᱭᱟᱹ ᱠᱚ ᱚᱞ᱾ ᱚᱱᱟ ᱫᱚ ᱵᱟᱢ ᱚᱞ ᱞᱮᱠᱷᱟᱱ ᱡᱚᱛᱚ ᱜᱮ ᱚᱱᱟᱢ ᱫᱚᱦᱚ ᱠᱟᱜ ᱠᱷᱟᱡ ᱜᱮ ᱦᱩᱭᱩᱜᱼᱟ, ᱩᱱᱠᱩ ᱫᱚ ᱚᱱᱟ ᱢᱤᱫᱴᱮᱡ ᱠᱟᱛᱮ ᱠᱚ ᱦᱟᱛᱟᱣᱟ᱾ ᱦᱮᱸ, ᱵᱟᱠᱚ ᱦᱟᱛᱟᱣᱟ, ᱦᱟᱛᱟᱣ ᱫᱚ᱾ ᱱᱚᱣᱟ ᱟᱢ ᱫᱚ ᱮᱠᱷᱚᱱ ᱵᱟᱭ ᱯᱷᱤᱞᱟᱯ ᱠᱟᱜᱼᱟ᱾ ᱤᱧ ᱵᱟᱹᱧ ᱯᱷᱤᱞᱟᱯ ᱠᱟᱫᱟ, ᱚᱱᱟᱧ ᱫᱚᱦᱚ ᱠᱟᱫᱟ᱾ ᱱᱤᱭᱟᱹ ᱩᱱᱠᱩ ᱫᱚ ᱤᱫᱤ ᱵᱟᱭ, ᱚᱲᱟᱜ ᱨᱮᱜᱮ ᱛᱚ ᱦᱩᱭᱩᱜᱼᱟ᱾ ᱚᱲᱟᱜ ᱨᱮᱜᱮ᱾ ᱩᱱᱤ ᱚᱲᱟᱜ ᱨᱮᱜᱮ ᱯᱷᱤᱞᱟᱯ ᱫᱟ, ᱩᱱᱤ ᱵᱟᱭ ᱯᱷᱤᱞᱟᱯ, ᱦᱮᱸ ᱮᱱᱛᱮ ᱚᱞ ᱠᱮᱫᱟ ᱩᱱᱤ᱾ ᱮᱱᱮᱧ ᱚᱞᱮᱫ ᱠᱟᱱ ᱛᱟᱦᱮᱸ, ᱛᱤ ᱠᱚ ᱦᱟᱹᱥᱩᱭᱤᱫᱤᱧ ᱠᱟᱱᱟ, ᱡᱮᱲᱮ ᱦᱩᱲᱩ ᱟᱹᱛᱤ ᱟᱹᱛᱤ ᱛᱮ ᱛᱤ ᱠᱚ ᱴᱷᱤᱠ ᱵᱟᱹᱱᱩᱜ ᱠᱟᱫᱟ᱾ ᱪᱮᱫᱠᱟᱧ ᱧᱮᱞᱚᱜ ᱠᱟᱱᱟ ᱢᱩᱰᱨᱮ ᱢᱩᱰᱨᱮ᱾ ᱡᱚᱛᱚ ᱦᱚᱲᱟᱜ ᱜᱮ ᱚᱱᱠᱟ, ᱟᱢᱟᱜ ᱫᱚ ᱪᱮᱫ? ᱢᱩᱰᱨᱮ ᱢᱩᱰᱨᱮ ᱛᱮ᱾ ᱮᱢᱟ ᱠᱚᱢ ᱵᱷᱟᱜᱮ ᱪᱷᱚᱵᱤ, ᱮᱢᱚᱱ ᱠᱚ ᱮᱢᱟᱢᱟ᱾ और मेल कोई बंदा सैमसंग अकाउंट आपके लिए अच्छा अमाउंट है। इसको का उपयोग। ᱪᱮᱫ ᱨᱮ ᱢᱮᱱ ᱞᱮ? ᱚᱱᱟᱜᱮ, ᱚᱱᱟ ᱥᱮᱢᱥᱩᱝ ᱤᱭᱟᱹ ᱵᱚᱞᱮ ᱟᱨᱠᱤ, ᱟᱢᱟᱜ ᱫᱚ ᱱᱤᱭᱟᱹ ᱵᱚᱞᱮ ᱞᱮᱯᱴᱚᱯ ᱵᱟᱭ ᱞᱳᱰ ᱫᱟᱲᱮᱭᱟᱜ ᱠᱟᱱᱟ, ᱚᱱᱟ ᱦᱩᱭ ᱫᱟᱲᱮᱭᱟᱜᱼᱟ᱾ ᱵᱟᱭ ᱡᱷᱤᱡ ᱫᱟᱲᱮᱭᱟᱜ ᱠᱟᱱᱟ, ᱚᱱᱟ ᱢᱟᱱᱮ ᱰᱨᱟᱭᱤᱵᱷ ᱮᱯ ᱢᱤᱫᱴᱮᱡ ᱦᱮᱱᱟᱜᱼᱟ, ᱧᱮᱞᱟᱢ ᱚᱸᱰᱮ ᱠᱷᱚᱡ᱾ ᱚᱸᱰᱮ ᱠᱷᱚᱡ ᱚᱱᱟ ᱚᱞ ᱠᱚᱫᱚ ᱧᱮᱞᱚᱜᱼᱟ ᱟᱹᱰᱤ ᱠᱟᱡᱟᱠ, ᱵᱩᱡᱷᱟᱹᱣ ᱛᱚ᱾ ᱱᱤᱭᱟᱹ ᱢᱚᱴᱟ ᱢᱟ ᱵᱟᱭ, ᱥᱮᱢᱥᱩᱝ ᱥᱮᱴ ᱠᱟᱱᱟ, ᱪᱮᱫᱟᱜ ᱫᱚ ᱚᱱᱠᱟ ᱫᱚ? ᱡᱚᱛᱚ ᱠᱤᱪᱷᱩ ᱥᱮᱴᱤᱝ ᱮᱠᱷᱚᱱ ᱴᱷᱤᱠ ᱵᱟᱹᱱᱩᱜ ᱛᱟᱭᱟ᱾ ᱚᱸᱰᱮ ᱠᱚ ᱥᱟᱨ ᱞᱟᱜᱟᱣ ᱵᱟᱝ ᱡᱩᱛᱩᱜᱼᱟ? ᱪᱮᱫ ᱟᱯᱮᱢ ᱞᱟᱹᱭᱫᱟ? ᱫᱩ ᱪᱟᱞᱟᱣ ᱛᱮᱜᱮ ᱛᱤᱱᱟᱹᱜ ᱜᱚᱲᱚ ᱢᱮ ᱫᱩ᱾ ᱠᱟᱱᱟ᱾ ᱦᱩᱭᱱᱟ᱾ ᱱᱚᱣᱟ ᱤᱭᱟᱹ ᱰᱨᱟᱭᱤᱵᱷ ᱫᱚ᱾ ᱵᱟᱹᱫᱽ ᱧᱮᱞ ᱠᱟᱛᱮ ᱨᱚᱲ ᱢᱮ᱾ ᱮᱠᱮ ᱪᱚᱸᱫᱚᱢ ᱚᱞᱟ, ᱟᱵᱟᱨ ᱮᱠᱮ ᱪᱚᱸᱫᱚᱢ ᱚᱞᱟ᱾ ᱮᱠᱮ ᱪᱚᱸᱫᱚ? ᱱᱚᱣᱟ ᱞᱟᱹᱭ ᱞᱟᱦᱟ ᱠᱟᱜ ᱜᱮ, ᱵᱟᱠᱷᱟᱡ ᱯᱨᱚᱛᱷᱚᱢ ᱤᱭᱟᱹ ᱪᱷᱩᱴᱤ ᱥᱚᱢᱚᱭ ᱞᱟᱹᱭ ᱵᱟᱝ ᱦᱩᱭᱩᱜᱼᱟ᱾ ᱮᱠᱮ ᱪᱚᱸᱫᱚ, ᱫᱩᱭᱮ ᱯᱚᱝᱠᱚ, ᱛᱤᱱᱮ ᱱᱮᱛᱨᱚ, ᱪᱟᱨᱮ ᱵᱮᱫ, ᱯᱟᱸᱪᱮ ᱵᱚᱨᱫᱷᱚᱢᱟᱱ, ᱪᱷᱚᱭᱮ ᱨᱤᱛᱩ, ᱥᱟᱛᱮ ᱥᱚᱢᱩᱫᱨᱚ, ᱟᱴᱮ ᱥᱛᱚᱵᱷᱤᱠ, ᱱᱚᱭᱮ ᱱᱚᱢᱚᱠᱚᱨᱟ, 10ᱮ ᱫᱤᱠ, 11ᱮ ᱥᱤᱡᱟᱨᱟ, 12ᱮ 14, 15 15, 16 16, 17 17᱾ ᱮᱠᱢᱟᱛᱨᱚ ᱱᱤᱭᱟᱹ ᱮᱯ ᱜᱮ ᱟᱢ ᱰᱟᱣᱩᱱᱞᱳᱰ ᱦᱩᱭᱩᱜ ᱛᱟᱢᱟ, ᱵᱟᱝᱠᱷᱟᱱ ᱫᱚ ᱵᱟᱝ ᱦᱩᱭᱩᱜᱼᱟ᱾ 10, 7, 17᱾ ᱟᱨ 10, 7, 18᱾ ᱚᱸᱰᱮ ᱠᱷᱚᱡ ᱢᱟ ᱦᱟᱱᱟ ᱱᱤᱭᱟᱹ ᱠᱚ ᱦᱟᱸᱰᱮ ᱱᱟᱰᱮ ᱤᱫᱤᱭᱮᱫ ᱠᱟᱱ᱾ 19, 20, 20᱾ ᱠᱚᱞᱚᱢ ᱫᱮ, ᱠᱚᱞᱚᱢ, ᱠᱚᱞᱚᱢ᱾ ᱠᱚᱞᱚᱢ ᱫᱮᱱ ᱛᱤᱧ᱾ ᱠᱚᱞᱚᱢ ᱫᱚ, ᱟᱫᱚ ᱱᱚᱣᱟ ᱠᱚᱞᱚᱢ ᱫᱚ ᱱᱮᱛᱟᱨ ᱫᱚ ᱵᱟᱹᱧ ᱞᱟᱹᱭ ᱠᱟᱜ, ᱤᱭᱟᱹ ᱛᱮ, ᱤᱭᱟᱹ ᱢᱮ᱾ ᱨᱩᱞ ᱛᱮ ᱚᱞ ᱢᱮ, ᱨᱩᱞ᱾ ᱨᱩᱞ ᱵᱟᱹᱱᱩᱜ ᱛᱤᱧᱟᱹ᱾ ᱚᱱᱟ ᱫᱚ ᱤᱭᱟᱹ ᱛᱮᱜᱮ ᱥᱤᱞᱚᱴ ᱨᱮᱜᱮ ᱚᱞ ᱢᱮ᱾ ᱟᱨ ᱪᱚᱠ ᱛᱮᱜᱮᱢ ᱚᱞ ᱫᱟ ᱛᱚ, ᱚᱱᱟ ᱛᱮᱜᱮ ᱚᱞ ᱢᱮ᱾ ᱟᱨ ᱠᱚᱞᱚᱢ ᱫᱮ ᱢᱤᱫ ᱫᱷᱟᱣ᱾ ᱵᱟᱝ᱾ ᱦᱮᱸ, ᱫᱮᱱ ᱛᱚᱵᱮ ᱫᱚ᱾ ᱟᱵᱟᱨ ᱚᱱᱟ ᱠᱚ ᱚᱞ ᱪᱟᱵᱟ, ᱚᱱᱟ ᱮᱠᱮ ᱪᱟᱸᱫᱚ ᱚᱞ ᱪᱟᱵᱟᱭ ᱢᱮ᱾ ᱮᱠᱮ ᱪᱟᱸᱫᱚ ᱚᱞ ᱪᱟᱵᱟᱭ ᱢᱮ᱾ ᱮᱠᱮ ᱪᱟᱸᱫᱚ? ᱦᱮᱸ᱾ ᱮᱠᱮ ᱪᱟᱸᱫᱚ ᱚᱞ ᱞᱮᱠᱷᱟᱡ ᱜᱮ 1 2᱾ 1 2᱾ ᱵᱟᱥ᱾ ᱟᱨ ABCD᱾ Airtel ᱠᱟᱱ ᱛᱟᱢᱟ ᱥᱮ? ᱡᱤᱭᱳ᱾ ᱡᱤᱭᱳ ᱠᱟᱱᱟ, ᱚᱱᱟ ᱛᱮᱜᱮ᱾ ᱡᱤᱭᱳ ᱯᱷᱳᱱ᱾ ᱟᱢ ᱫᱚ ᱱᱤᱛᱚᱜ ᱪᱮᱫ ᱮᱢ ᱠᱚᱭᱚᱜ ᱠᱟᱫᱟ? ᱟᱫᱚ ᱦᱟᱱᱛᱮ ᱨᱚᱲ ᱢᱮ᱾ ᱠᱚᱢᱮᱱᱴ ᱠᱚᱨ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱨᱚᱲ ᱛᱟᱵᱚᱱᱟ ᱧᱮᱞ ᱢᱮ᱾ ᱪᱮᱫᱠᱟ ᱨᱚᱲ ᱪᱮᱫ ᱠᱚ ᱠᱟᱱᱟ? ᱵᱟᱭ ᱪᱤᱠᱟᱹ? ᱢᱟᱸᱫᱟ ᱧᱟᱢ ᱠᱟᱫᱤᱧᱟ᱾ ᱟᱨ ᱟᱯᱮ ᱥᱮᱫ ᱪᱮᱫ ᱞᱮᱠᱟ, ᱨᱮᱭᱟᱲ ᱠᱟᱱᱟ ᱥᱮ ᱵᱟᱝ? ᱟᱞᱮ ᱥᱮᱫ ᱡᱟᱹᱥᱛᱤ ᱜᱮ ᱨᱮᱭᱟᱲ ᱠᱟᱱᱟ ᱟᱨ ᱢᱟᱸᱫᱟ ᱢᱟᱸᱫᱟ ᱧᱟᱢ ᱠᱟᱫᱤᱧᱟ᱾ ᱳ, ᱞᱟᱭᱤᱵᱷ ᱫᱟ, ᱩᱱᱟᱹᱜ ᱜᱷᱟᱹᱲᱤᱡ ᱵᱟᱹᱧ ᱠᱷᱮᱞ ᱠᱟᱫᱟ ᱥᱮ᱾ ᱞᱟᱭᱤᱵᱷ ᱪᱟᱞᱟᱜ ᱠᱟᱱᱟ᱾ ᱵᱟᱹᱧ ᱠᱷᱮᱞ ᱠᱟᱫᱟ, ᱤᱧ ᱫᱚ ᱮᱢᱱᱤ ᱛᱮᱫᱚ ᱵᱷᱤᱰᱤᱭᱳ ᱵᱮᱱᱟᱣ ᱞᱟᱹᱜᱤᱫ᱾ ᱵᱟᱝ, ᱞᱟᱭᱤᱵᱷ ᱪᱟᱞᱟᱜ ᱠᱟᱱᱟ᱾ ᱞᱟᱭᱤᱵᱷ ᱪᱟᱞᱟᱜ ᱠᱟᱱᱟ᱾ ᱵᱟᱹᱧ ᱜᱮ ᱵᱟᱹᱧ ᱠᱷᱮᱞ ᱠᱟᱫᱟ᱾ ᱞᱟᱭᱤᱵᱷ ᱪᱟᱞᱟᱜ ᱠᱟᱱᱟ᱾ ᱮᱱᱮ ᱦᱚᱯᱚᱱ ᱢᱮ ᱟᱢ ᱟᱹᱜᱩ ᱠᱟᱫᱟ, ᱮᱠᱷᱚᱱᱳ ᱱᱚᱣᱟ ᱠᱚ ᱯᱟᱲᱦᱟᱣ ᱚᱞ ᱢᱮ᱾ ᱜᱟᱞ ᱢᱮ ᱛᱟᱨᱯᱚᱨ᱾ ᱢᱟᱨᱟᱝ ᱜᱚ ᱠᱟᱱᱟ, ᱚᱱᱠᱟ ᱪᱤᱞᱤ ᱫᱚ ᱚᱱᱠᱟ, ᱩᱱᱤ ᱦᱚᱦᱚ ᱠᱟᱜ ᱢᱮᱭᱟ, ᱚᱠᱚᱨ ᱤᱧ ᱵᱟᱹᱧ ᱟᱸᱡᱚᱢ ᱞᱮᱫ᱾ ᱚᱱᱟ ᱡᱚᱴᱮᱫ ᱞᱟᱹᱜᱤᱫ ᱩᱱᱤ ᱡᱚᱵᱟᱵ ᱞᱟᱹᱜᱤᱫ ᱡᱚᱵᱟᱵ ᱫᱚᱦᱚ ᱢᱮ᱾ ᱪᱚᱞᱚ ᱢᱮ, ᱚᱞ ᱢᱮ᱾ ᱚᱱᱟ ᱡᱤᱞᱤᱧ ᱛᱮ ᱚᱞ ᱢᱮ, ᱡᱤᱞᱤᱧ ᱛᱮ᱾ ᱵᱟᱝ, ᱡᱤᱞᱤᱧ ᱛᱮ ᱚᱞ ᱢᱮ᱾ ᱠᱚᱢᱮᱱᱴ ᱠᱚᱨ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱞᱟᱭᱤᱵᱷ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ ᱦᱮᱸ, ᱟᱵᱟᱨ ᱛᱚ ᱨᱚᱲ ᱛᱮ ᱦᱤᱱᱫᱤ ᱛᱮ ᱪᱟᱞᱟᱜᱼᱟ᱾ ᱦᱮᱸ, ᱤᱭᱟᱹ ᱦᱟᱸᱜ, ᱦᱤᱱᱫᱤ ᱛᱮ ᱚᱱᱠᱟ ᱞᱮ ᱦᱤᱱᱫᱤ ᱛᱮ ᱨᱚᱲ ᱠᱟᱱᱟ᱾ ᱦᱤᱱᱫᱤ ᱛᱮ ᱨᱚᱲ ᱪᱟᱞᱟᱜ ᱪᱮᱫᱟᱜ? ᱵᱟᱝ, ᱦᱤᱱᱫᱤ ᱡᱟᱦᱟᱸᱴᱟᱜ ᱛᱮᱜᱮ ᱨᱚᱲᱟ, ᱦᱤᱱᱫᱤ ᱵᱟᱞᱟ ᱠᱚ ᱦᱤᱡᱩᱜᱼᱟ ᱛᱚ, ᱦᱤᱱᱫᱤ ᱵᱟᱞᱟ ᱦᱚᱸ ᱠᱚ, ᱦᱤᱱᱫᱤ ᱵᱟᱞᱟ ᱦᱚᱸ ᱠᱚ ᱦᱤᱡᱩᱜᱼᱟ, ᱦᱚᱲ ᱵᱟᱞᱟ ᱦᱚᱸ ᱠᱚ ᱦᱤᱡᱩᱜᱼᱟ, ᱦᱚᱲ ᱠᱚ ᱦᱤᱡᱩᱜ ᱡᱟᱦᱟᱸᱴᱟᱜ ᱜᱮ ᱨᱚᱲ᱾ ᱛᱤᱱᱟᱹᱜ ᱚᱸᱰᱮ ᱯᱩᱱ ᱦᱚᱲ ᱢᱮᱱᱟᱜ ᱠᱚᱣᱟ ᱥᱮ? ᱮᱠᱷᱚᱱ ᱟᱯᱟᱛᱚᱛᱚ ᱯᱩᱱ ᱱᱤᱛ ᱫᱚ ᱮᱠᱮᱱ ᱦᱤᱱᱫᱤ ᱵᱟᱞᱟ ᱠᱚ ᱦᱮᱡ ᱠᱟᱱᱟ ᱛᱚ᱾ ᱦᱤᱱᱫᱤ ᱫᱚ ᱨᱚᱲ ᱢᱮ᱾ ᱮᱱᱟᱱ ᱫᱚ ᱮᱠᱮᱱ ᱦᱟᱸᱰᱮ ᱦᱤᱱᱫᱤ ᱛᱮ, ᱮᱱᱟᱱ ᱨᱮᱠᱚ ᱫᱟᱹᱲ ᱠᱮᱫ ᱛᱮ, ᱮᱱᱟᱱ ᱨᱮᱠᱚ ᱦᱮᱡ ᱞᱮᱱᱟ, ᱟᱫᱚ ᱮᱱᱟᱱ ᱨᱮᱞᱮ ᱨᱚᱲ ᱠᱮᱫ ᱛᱮ᱾ ᱦᱚᱲ ᱠᱚ ᱦᱮᱡ ᱠᱟᱱᱟ᱾ ᱟᱢ ᱦᱮᱡ ᱮᱱ ᱛᱮ ᱟᱫᱚ ᱱᱤᱭᱟᱹ ᱱᱤᱭᱟᱹ ᱵᱮᱱ ᱨᱚᱲᱮᱫ ᱠᱟᱱ ᱛᱟᱦᱮᱸ ᱥᱮ? ᱵᱟᱝ ᱤᱭᱟᱹ ᱱᱟ᱾ ᱦᱤᱱᱫᱤ ᱤᱭᱟᱹ ᱱᱟ᱾ ᱩᱱᱠᱩ ᱚᱱᱟ ᱛᱚ ᱱᱤᱭᱟᱹ ᱱᱤᱭᱟᱹ ᱵᱮᱱ ᱨᱚᱲ ᱫᱟᱲᱮᱭᱟᱜᱼᱟ, ᱱᱚᱰᱮ ᱱᱚᱝᱠᱟ ᱯᱮ, ᱦᱟᱸᱰᱮ ᱱᱚᱝᱠᱟ ᱯᱮ᱾ ᱱᱤᱭᱟᱹ ᱫᱚ, ᱱᱤᱭᱟᱹ ᱨᱮᱭᱟᱜ ᱜᱮ ᱛᱮᱦᱮᱧ ᱧᱮᱞ ᱠᱟᱱ᱾ ᱚᱱᱟ ᱜᱮᱛᱚ᱾ ᱱᱩᱠᱩ ᱫᱚ ᱠᱩᱞᱤ ᱜᱮᱞᱮ ᱚᱠᱟ ᱨᱮᱱ ᱠᱟᱱᱟ ᱯᱮ, ᱱᱚᱝᱠᱟ ᱦᱚᱸ ᱵᱮᱱ ᱞᱟᱹᱭᱫᱟ, ᱚᱠᱟ ᱦᱚᱸ ᱵᱟᱞᱮ ᱵᱩᱡᱽ ᱪᱟᱹᱞᱩ ᱠᱟᱜᱼᱟ᱾ ᱦᱮᱸ ᱛᱚ, ᱢᱚᱡᱽ ᱜᱮ ᱧᱮᱧᱟᱢᱟ᱾ ᱚᱱᱟ ᱮᱯ ᱫᱤᱭᱮ, ᱦᱮᱸ, ᱱᱤᱭᱟᱹ ᱮᱯ ᱫᱤᱭᱮ ᱧᱮᱞ ᱦᱩᱭᱩᱜ ᱛᱟᱢᱟ, ᱟᱨ ᱵᱟᱠᱷᱟᱡ ᱫᱚ ᱱᱤᱭᱟᱹ ᱮᱯ ᱫᱤᱭᱮ ᱫᱚ ᱪᱤᱠᱟᱹᱧ ᱧᱮᱞᱟ? ᱠᱚᱢᱮᱱᱴ ᱚᱞ ᱛᱟᱵᱚᱱ ᱯᱮ ᱩᱥᱟᱹᱨᱟ ᱩᱥᱟᱹᱨᱟ ᱛᱮ, ᱟᱨ ᱞᱟᱭᱤᱠ ᱨᱮ ᱦᱮᱡ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱟᱹᱞᱤᱧᱟᱜ ᱪᱮᱱᱮᱞ ᱡᱩᱫᱤ ᱯᱮ ᱱᱟᱣᱟ ᱜᱮ ᱠᱷᱟᱡ ᱥᱟᱵᱥᱠᱨᱟᱭᱤᱵ ᱛᱟᱵᱚᱱ ᱯᱮ ᱡᱚᱞᱫᱤ ᱡᱚᱞᱫᱤ᱾ ᱡᱤᱞᱤᱧ ᱛᱮ ᱚᱞ ᱢᱮ᱾ ᱟᱵᱟᱨ ᱵᱟᱢ ᱟᱸᱡᱚᱢ ᱠᱷᱟᱡ ᱤᱧ ᱵᱟᱹᱧ ᱞᱟᱹᱭᱟ᱾ ᱟᱢ ᱡᱤᱞᱤᱧ ᱛᱮ ᱚᱞ ᱢᱮ᱾ ᱠᱚᱢᱮᱱᱴ ᱚᱞ ᱛᱟᱵᱚᱱ ᱯᱮ ᱡᱚᱞᱫᱤ ᱡᱚᱞᱫᱤ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱪᱮᱱᱮᱞ ᱧᱟᱢᱟᱢ ᱦᱟᱸᱜ ᱱᱚᱣᱟ᱾ ᱟᱨ ᱪᱮᱫ ᱞᱮᱠᱟ ᱟᱯᱮ ᱥᱮᱫ ᱨᱮᱭᱟᱲ ᱠᱟᱱᱟ ᱥᱮ ᱵᱟᱝ? ᱠᱚᱢᱮᱱᱴ ᱞᱟᱹᱭ ᱛᱟᱵᱚᱱ ᱯᱮ᱾ ᱚᱠᱟᱛᱮᱢ ᱪᱟᱞᱟᱜᱼᱟ? ᱢᱟᱨᱟᱝ ᱜᱚ ᱴᱷᱮᱱ ᱪᱤᱠᱟᱹᱭᱮᱱᱟ? ᱢᱟᱨᱟᱝ ᱜᱚ ᱦᱮᱡ ᱠᱟᱱ ᱜᱮᱭᱟ, ᱢᱟᱨᱟᱝ ᱜᱚ ᱠᱟᱱᱟ᱾ ᱪᱟᱞᱟᱜ ᱢᱮ, ᱪᱟᱞᱟᱜ ᱢᱮ᱾ ᱵᱚᱞᱚᱜᱼᱟ᱾ ᱫᱤᱭᱮ? ᱟᱯᱮ ᱴᱷᱮᱱᱟᱜ ᱠᱟᱱᱟ, ᱡᱮ ᱪᱟᱱᱚᱠ, ᱜᱚᱱᱯᱩᱨ, ᱯᱟᱞᱯᱟᱲᱟ᱾ ᱱᱤᱨᱵᱟᱪᱚᱱ ᱛᱟᱨ ᱠᱟᱱᱟ, ᱟᱯᱮ ᱦᱚᱸ ᱢᱚᱝᱜᱚᱞ ᱠᱚᱨ ᱠᱟᱱ ᱜᱮᱭᱟ, ᱟᱞᱮ ᱦᱚᱸ ᱢᱚᱝᱜᱚᱞ ᱠᱚᱨ ᱜᱮ᱾ ᱚᱝᱥᱚ ᱱᱚᱢᱵᱚᱨ 13, ᱟᱞᱮ ᱫᱚ 12᱾ ᱪᱮᱫ ᱞᱮᱠᱟ ᱨᱮᱭᱟᱲ ᱠᱟᱱᱟ ᱟᱯᱮ ᱥᱮᱫ? ᱠᱚᱢᱮᱱᱴ ᱞᱟᱹᱭ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱚᱸᱰᱮ ᱟᱹᱰᱤ ᱢᱚᱡᱽ ᱵᱩᱡᱷᱟᱹᱜ ᱠᱟᱱᱟ, ᱯᱷᱳᱴᱳ ᱠᱩᱞ ᱠᱮᱫᱟ᱾ ᱦᱳᱭ ᱛᱚ, ᱚᱸᱰᱮ ᱵᱟᱝ ᱵᱩᱡᱷᱟᱹᱜᱼᱟ, ᱠᱤᱱᱛᱩ ᱱᱤᱭᱟᱹ ᱫᱚ ᱰᱟᱣᱩᱱᱞᱳᱰ, ᱱᱤᱭᱟᱹ ᱱᱚᱣᱟ PDF ᱠᱷᱚᱱ ᱟᱹᱰᱤ ᱠᱟᱡᱟᱠ ᱵᱩᱡᱷᱟᱹᱜᱼᱟ, ᱮᱠᱫᱚᱢ ᱯᱩᱨᱟᱹ ᱛᱮᱡᱽ ᱠᱟᱱᱟ ᱱᱤᱭᱟᱹ ᱫᱚ᱾ ᱱᱚᱰᱮ ᱵᱟᱹᱱᱩᱜ ᱠᱚᱣᱟ ᱟᱞᱮ ᱫᱚ᱾ ᱚᱱᱛᱮ ᱨᱟᱠᱟᱵ ᱤᱫᱤ ᱢᱮ, ᱛᱤᱱᱟᱹᱜ ᱯᱷᱟᱭᱤᱞ ᱨᱮᱱᱟᱜ ᱵᱟᱲᱟᱭ ᱜᱮ, ᱚᱱᱟ PDF file ᱨᱮᱱᱟᱜ᱾ ᱱᱚᱰᱮ ᱵᱟᱹᱱᱩᱜ ᱠᱚᱣᱟ᱾ ᱪᱟᱞᱟᱜ ᱢᱮ ᱫᱩ᱾ ᱟᱢ ᱪᱟᱞᱟᱜ, ᱪᱤᱱᱤ ᱠᱤᱨᱤᱧ ᱠᱩᱞ ᱢᱮ ᱫᱩ, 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 ᱫᱩ᱾ ᱪᱟᱞᱟᱜ ᱢᱮ ᱥᱮ᱾ ᱪᱤᱱᱤ ᱟᱨ ᱥᱮᱸᱫᱽᱨᱟ ᱠᱚ ᱱᱚᱰᱮ ᱢᱟ ᱮᱠᱮᱱ ᱠᱩᱰᱰᱟ᱾ ᱥᱮᱸᱫᱽᱨᱟ ᱠᱚ ᱚᱸᱰᱮ 23ᱴᱤ ᱤᱭᱟᱹ ᱦᱮᱱᱟᱜᱼᱟ, ᱯᱮᱡᱽ ᱦᱮᱱᱟᱜᱼᱟ᱾ ᱟᱪᱪᱷᱟ, ᱩᱱᱤ ᱢᱚᱱᱰᱨᱤ ᱦᱚᱸ ᱱᱚᱰᱮ ᱦᱮᱡ ᱠᱟᱛᱮ ᱫᱩᱲᱩᱵ ᱠᱟᱱᱟᱭ᱾ ᱢᱤᱫ ᱥᱟᱭᱤᱰ ᱫᱚ ᱪᱤᱱᱤ ᱟᱨ ᱵᱤᱥᱠᱩᱴ ᱟᱨ ᱠᱷᱟᱹᱡᱟᱹᱲᱤ ᱟᱨ ᱫᱟᱹᱞ ᱟᱹᱜᱩ ᱛᱚᱨᱟᱭ ᱥᱮ᱾ ᱟᱨ ᱛᱟᱞᱟ ᱠᱚᱫᱚ ᱚᱠᱟᱨᱮ ᱪᱮᱫ ᱢᱮᱱᱫᱟ, ᱛᱟᱞᱟ ᱠᱚᱫᱚ ᱴᱚᱥ ᱵᱚᱱᱫᱚ ᱦᱚᱴᱚ ᱠᱟᱛᱮ᱾ ᱪᱮᱫ? ᱠᱚᱢᱮᱱᱴ ᱚᱞ ᱛᱟᱵᱚᱱ ᱯᱮ, ᱩᱥᱟᱹᱨᱟ ᱩᱥᱟᱹᱨᱟ ᱡᱚᱞᱫᱤ ᱡᱚᱞᱫᱤ ᱠᱚᱢᱮᱱᱴ ᱛᱟᱵᱚᱱ ᱯᱮ᱾ कमेंट कीजिए, लाइक कीजिए, जल्दी जल्दी कमेंट कीजिए। और कैसे हो आप लोग, कमेंट में बताइए। ᱪᱮᱫ? ᱦᱮᱸ? ᱜᱟᱹᱫᱩᱨ ᱜᱟᱹᱫᱩᱨ ᱞᱟᱴᱟ ᱠᱟᱴᱟ ᱪᱤᱠᱟᱹᱜ ᱠᱟᱱ ᱛᱟᱢᱟ ᱛᱚ? 12 ᱱᱚᱢᱵᱚᱨ ᱞᱟᱜᱟᱜ ᱠᱟᱱ ᱛᱟᱭᱟ, ᱪᱤᱞᱤ ᱵᱟᱹᱧ ᱧᱮᱞ ᱫᱟᱲᱮᱭᱟᱜ ᱠᱟᱱᱟ᱾ ᱯᱩᱥᱯᱟ᱾ ᱢᱤᱫᱴᱮᱡ ᱜᱮ᱾ ᱫᱟᱥ᱾ ᱫᱟᱥ᱾ ᱦᱟᱱᱟ ᱫᱚ ᱪᱤᱞᱤ ᱴᱟᱭᱤᱯ ᱠᱟᱱᱟ? ᱫᱷᱟᱨᱟ ᱫᱟᱥ ᱨᱟᱭ᱾ ᱱᱤᱭᱟᱹ ᱧᱟᱢ ᱛᱮ ᱵᱚᱞᱮ ᱡᱷᱟᱢᱮᱞᱟ ᱧᱚᱜ ᱜᱮᱭᱟ᱾ ᱪᱤᱞᱤ ᱠᱚ ᱧᱩᱢᱮ ᱢᱮᱭᱟ, ᱩᱱᱟᱹᱜ ᱠᱟᱴᱟ ᱵᱟᱵᱟ ᱛᱮ ᱡᱟᱸᱜᱟ? ᱢᱟᱹᱡᱷᱤ ᱢᱮᱱᱟᱜ ᱠᱚ, ᱩᱱᱠᱩ ᱠᱟᱱ ᱵᱟᱹᱠᱛᱤ᱾ ᱧᱟᱢ ᱠᱟᱫᱟ᱾ ᱢᱩᱞᱞᱤ ᱟᱲᱮ ᱠᱟᱫᱮ ᱠᱚ ᱥᱮ ᱤᱧ ᱛᱟᱞᱟ ᱠᱚᱫᱚ᱾ ᱟᱪᱪᱷᱟ, ᱥᱟᱜᱮᱱ ᱵᱚᱭᱦᱟ ᱠᱚᱢᱮᱱᱴ ᱠᱟᱱᱟ, ᱡᱚᱦᱟᱨ ᱜᱮ ᱦᱤᱞᱤ ᱫᱟᱹᱭ᱾ ᱦᱮᱸ, ᱡᱚᱦᱟᱨ ᱜᱮ᱾ ᱟᱢ ᱜᱮ ᱪᱮᱫ ᱞᱮᱠᱟ ᱦᱮᱱᱟᱜ ᱠᱟᱜ ᱢᱮᱭᱟ? ᱠᱚᱢᱮᱱᱴ ᱞᱟᱹᱭ ᱛᱟᱵᱚᱱ ᱢᱮ᱾ ᱱᱚᱜᱼᱚᱭ ᱪᱟᱞᱟᱣ ᱠᱟᱱᱟ ᱱᱤᱭᱟᱹᱴᱟᱜ᱾ ᱪᱮᱛᱟᱱ ᱨᱮ ᱪᱮᱫ ᱢᱮᱱᱟᱜᱼᱟ? ᱨᱚᱲ ᱦᱚᱸ ᱢᱟᱱᱮ ᱦᱟᱱᱛᱮ ᱱᱟᱛᱮ ᱠᱚ ᱪᱮᱫ ᱠᱚ ᱠᱟᱴᱟ ᱠᱟᱱᱟ᱾ ᱢᱟᱞᱚᱛᱤ ᱥᱮ ᱢᱟᱞᱚᱛᱤ ᱢᱟᱱᱮ ᱡᱟᱦᱟᱸ ᱠᱚ ᱚᱞ ᱠᱟᱫᱟ᱾ ᱟᱪᱪᱷᱟ᱾ ᱵᱩᱡᱷᱟᱹᱣ ᱢᱩᱥᱠᱤᱞ᱾ ᱡᱮ ᱪᱮᱫ ᱠᱚ ᱪᱤᱠᱟ ᱦᱩᱭᱩᱜ ᱠᱟᱱᱟ? ᱟᱭ ᱛᱚ ᱟᱭᱢᱟ ᱫᱤᱱ ᱯᱚᱨᱮ ᱞᱟᱭᱤᱵᱷ ᱨᱮ ᱵᱟᱢ ᱦᱮᱡ ᱠᱟᱱᱟ ᱛᱚ᱾ ᱚᱠᱛᱚ ᱵᱟᱢ ᱧᱟᱢᱮᱫ ᱠᱟᱱ ᱛᱟᱦᱮᱸ ᱥᱮ? ᱦᱚᱞᱟᱢ ᱦᱮᱡ ᱞᱮᱱᱟ ᱢᱟᱡᱷᱮ ᱨᱮ ᱡᱟᱹᱱᱤᱡ, ᱦᱮᱸ᱾ ᱪᱚᱱᱫᱚᱱ, ᱪᱚᱱᱫᱚᱱ ᱠᱤᱥᱠᱩ, ᱠᱤᱥᱠᱩ ᱫᱚ ᱚᱠᱚᱭ? ᱟᱞᱮ ᱛᱷᱚᱲᱟ ᱵᱮᱥᱛᱚ ᱧᱚᱜ ᱨᱮ ᱦᱮᱱᱟᱜ ᱟᱠᱟᱫ ᱞᱮᱭᱟ᱾ ᱟᱨ ᱟᱯᱮ ᱥᱮᱫ ᱯᱷᱚᱨᱚᱢ ᱠᱚ ᱮᱢ ᱵᱟᱲᱟᱣ ᱠᱟᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱢᱮ᱾ ᱟᱞᱮ ᱥᱮᱫ ᱫᱚ ᱯᱷᱚᱨᱚᱢ ᱠᱚ ᱮᱢ ᱵᱟᱲᱟᱣ ᱠᱟᱱᱟ ᱚᱱᱟ ᱵᱷᱳᱴ ᱨᱮᱭᱟᱜ᱾ ᱟᱫᱚ ᱟᱢ ᱢᱟ ᱛᱚ ᱤᱭᱟᱹ ᱨᱮ ᱦᱮᱱᱟᱜ ᱠᱟᱜ ᱢᱮᱭᱟ ᱛᱚ, ᱦᱳᱥᱴᱮᱞ ᱨᱮ᱾ ᱪᱮᱫ ᱮᱢ ᱵᱟᱲᱟᱭᱟ? ᱵᱟᱲᱟᱭᱟ ᱠᱚ ᱪᱮᱫ ᱪᱚᱱᱫᱚᱱ ᱠᱤᱥᱠᱩ? ᱦᱮᱸ? ᱵᱟᱨᱭᱟ ᱪᱚᱱᱫᱚᱱ, ᱢᱤᱫᱴᱮᱡ ᱪᱩᱱᱩ᱾ ᱫᱟᱫᱟ ᱪᱩᱱᱩ ᱫᱚ ᱛᱤᱱᱟᱹᱜ ᱢᱮᱱᱟᱜ ᱛᱮ? ᱤᱧ ᱫᱟᱫᱟ ᱪᱚᱱᱫᱚᱱ ᱢᱤᱫᱴᱮᱡ ᱜᱮ᱾ ᱦᱮᱸ᱾ ᱟᱨ ᱢᱤᱫᱴᱮᱡ ᱪᱚᱱᱫᱚ᱾ ᱥᱮ ᱚᱱᱟ ᱠᱚ ᱪᱚᱱᱫᱚᱱ ᱟᱲᱟᱜ ᱠᱟᱫᱟ᱾ ᱦᱮᱸ? ᱪᱮᱫᱟᱜ ᱟᱢ ᱫᱟᱫᱟ ᱪᱮᱫᱟᱜ ᱫᱚᱢ ᱛᱩᱨᱩ ᱠᱚᱜ ᱛᱟᱭ ᱛᱮ? ᱟᱞᱮ ᱵᱟᱨᱭᱟ ᱪᱚᱱᱫᱚᱱ᱾ ᱦᱮᱸ ᱛᱚ᱾ ᱟᱞᱮ ᱟᱹᱛᱩ ᱨᱮ ᱢᱤᱫᱴᱮᱡ ᱜᱮ ᱢᱮᱱᱟᱜ ᱠᱟᱫᱮᱭᱟ, ᱤᱧ ᱫᱟᱫᱟ ᱜᱮ᱾ ᱪᱚᱱᱫᱚᱱ ᱠᱤᱥᱠᱩ᱾ ᱵᱟᱨᱭᱟ ᱪᱚᱱᱫᱚᱱ ᱪᱤᱠᱟᱹ ᱦᱤᱡᱩᱜᱼᱟ? ᱚᱱᱟ ᱜᱮᱛᱚ᱾ ᱛᱟᱦᱞᱮ ᱟᱢ ᱫᱚ, ᱟᱢ ᱜᱮ ᱜᱚᱲᱚᱢ ᱧᱩᱛᱩᱢ? ᱫᱟᱫᱩ? ᱤᱧ ᱫᱚ ᱪᱚᱱᱫᱚ ᱠᱤᱥᱠᱩ, ᱪᱚᱱᱫᱚᱱ ᱫᱚ ᱵᱟᱝ, ᱪᱚᱱᱫᱚ᱾ ᱩᱱᱤ ᱪᱚᱱᱫᱚ? ᱦᱮᱸ᱾ ᱩᱱᱤ ᱪᱚᱱᱫᱚᱱ᱾ ᱦᱮᱸ, ᱤᱧ ᱫᱟᱫᱟ ᱫᱚ ᱪᱚᱱᱫᱚᱱ᱾ ᱚᱸᱰᱮ ᱡᱟᱹᱯᱤᱫ ᱠᱟᱱ ᱰᱩᱵᱩ ᱰᱩᱵᱩ ᱫᱚ ᱠᱟᱱᱟ ᱱᱮ᱾ ᱫᱟᱫᱟ, ᱦᱟᱱᱮ ᱪᱟᱞᱟᱜ ᱠᱟᱱᱟ᱾ ᱠᱚᱢᱮᱱᱴ ᱠᱟᱫᱟ ᱯᱮ ᱛᱮᱭᱟᱝ᱾ ᱟᱯᱮ ᱛᱮᱭᱟᱝ ᱦᱮᱡ ᱠᱟᱱᱟ ᱥᱮ? ᱥᱟᱜᱮᱱ ᱵᱚᱭᱦᱟ, ᱫᱟᱫᱟ ᱫᱚ, ᱟᱪᱪᱷᱟ᱾ ᱚᱱᱛᱮ ᱨᱮᱭᱟᱜ ᱠᱚᱢᱮᱱᱴ ᱠᱚᱞ ᱛᱟᱵᱚᱱ ᱢᱮ, ᱪᱮᱫ ᱞᱮᱠᱟ ᱢᱮᱱᱟᱜ ᱠᱟᱜ ᱢᱮᱭᱟ? ᱚᱸᱰᱮ ᱪᱟᱞᱟᱜ ᱠᱟᱱᱟ, ᱚᱸᱰᱮ ᱪᱟᱞᱟᱜ ᱠᱟᱱᱟ᱾ ᱢᱩᱱᱤ ᱢᱟᱨᱰᱤ᱾ ᱢᱩᱱᱤ᱾ ᱢᱩᱱᱤ ᱢᱟᱨᱰᱤ ᱢᱮ᱾ ᱚᱸᱰᱮ ᱟᱢ ᱵᱟᱵᱟ ᱧᱩᱛᱩᱢ ᱱᱚᱜᱼᱚᱭ᱾ ᱫᱟᱫᱟ ᱫᱚ ᱫᱚᱠᱟᱱᱮ ᱪᱟᱞᱟᱣ ᱠᱟᱱ ᱛᱟᱦᱮᱸᱜᱼᱟ, ᱫᱚᱠᱟᱱ ᱠᱷᱚᱱ ᱦᱮᱡ ᱠᱟᱛᱮ ᱳᱭ ᱜᱚᱞᱯᱷᱚᱣᱟᱭ ᱢᱮ᱾ ᱤᱧ ᱛᱷᱚᱲᱟ ᱪᱟᱭ ᱱᱟᱥᱛᱟ ᱠᱟᱜ ᱜᱮ᱾ ᱪᱟᱭ ᱤᱥᱤᱱ ᱠᱟᱜ ᱜᱮ, ᱪᱟᱭ᱾ ᱥᱟᱢᱤ ᱪᱚᱱᱫᱚ ᱠᱤᱥᱠᱩ, ᱢᱟᱱᱮ ᱟᱢ ᱵᱩᱰᱤ ᱜᱚ ᱛᱟᱦᱞᱮ᱾ ᱛᱚᱠᱷᱚᱱ ᱫᱚ ᱟᱢ ᱰᱟᱹᱜᱩᱣᱟᱹ ᱜᱮ ᱛᱟᱦᱮᱸ ᱠᱟᱱᱟ᱾ ᱱᱤᱡᱮᱨ ᱵᱚᱞᱮ ᱠᱚ ᱛᱟᱦᱮᱸ ᱠᱟᱱᱟ᱾ ᱵᱟᱨᱭᱟ ᱠᱚ ᱪᱚᱱᱫᱚᱱ ᱟᱨ ᱠᱟᱜ ᱜᱮ᱾ ᱪᱚᱱᱫᱚ ᱠᱤᱥᱠᱩ, ᱩᱱᱤ ᱪᱚᱱᱫᱚ ᱠᱤᱥᱠᱩ ᱨᱮᱱ ᱟᱡ ᱵᱟᱹᱦᱩ ᱠᱟᱱᱟᱭ, ᱴᱷᱤᱠ ᱜᱮᱭᱟ? ᱪᱚᱱᱫᱚ ᱠᱤᱥᱠᱩ ᱨᱮᱱ ᱟᱡ ᱵᱟᱹᱦᱩ᱾ ᱤᱭᱟᱹ ᱫᱚ ᱪᱚᱱᱫᱚ ᱠᱤᱥᱠᱩ ᱨᱮᱱ ᱟᱡ ᱵᱟᱹᱦᱩ ᱨᱩᱥᱚᱱᱤ ᱠᱤᱥᱠᱩ᱾ ᱴᱷᱤᱠ ᱜᱮᱭᱟ᱾ ᱟᱢ ᱵᱟᱵᱟ ᱫᱚ ᱥᱮᱸᱫᱽᱨᱟ ᱠᱟᱱᱟ, ᱵᱟᱹᱧ ᱧᱮᱞ ᱞᱮᱫᱟ᱾ ᱠᱚᱢᱮᱱᱴ ᱛᱟᱵᱚᱱ ᱢᱮᱭᱟ ᱵᱚᱭᱦᱟ, ᱪᱮᱫ ᱞᱮᱠᱟ ᱢᱮᱱᱟᱜ ᱠᱟᱜ ᱢᱮᱭᱟ? ᱦᱟᱸᱰᱮ ᱜᱤᱛᱤᱡ ᱠᱟᱜ ᱢᱮ᱾ ᱪᱟᱞᱟᱜ ᱢᱮ ᱦᱟᱸᱰᱮ ᱜᱤᱛᱤᱡ᱾ ᱵᱟᱹᱧ ᱧᱮᱞ ᱞᱮᱫᱟ ᱟᱫᱚ᱾ ᱤᱧ ᱦᱚᱸ ᱚᱱᱛᱮ ᱨᱮ᱾ ᱤᱧ ᱛᱟᱞᱟ ᱜᱚ, ᱤᱧ ᱛᱟᱞᱟ ᱜᱚ, ᱤᱧ ᱛᱟᱞᱟ ᱵᱟᱥ ᱱᱤᱭᱟᱹ ᱠᱤ ᱱᱚᱜᱼᱚᱭ ᱛᱚ᱾ ᱦᱳᱭ᱾ ᱱᱚᱜᱼᱚᱭ᱾ ᱤᱧ ᱛᱟᱞᱟ ᱜᱚ, ᱚᱸᱰᱮ ᱤᱧ ᱛᱟᱞᱟ ᱵᱟ᱾ ᱢᱚᱛᱚᱞᱤ ᱠᱤᱥᱠᱩ᱾ ᱦᱮᱸ, ᱚᱱᱟ ᱫᱚ ᱢᱟᱞᱚᱛᱤ ᱜᱚ ᱫᱚ, ᱚᱱᱟ ᱫᱚ ᱩᱞᱴᱟᱹ ᱯᱟᱞᱴᱟ ᱠᱚ ᱚᱞ ᱟᱠᱟᱫᱟ᱾ ᱢᱟᱞᱚᱛᱤ ᱜᱚ, ᱢᱚᱛᱚᱞᱤ ᱟᱠᱟᱫᱟ ᱠᱚ᱾ ᱢᱚᱛᱚᱞᱤ ᱠᱤᱥᱠᱩ, ᱟᱪᱪᱷᱟ᱾ ᱟᱢ ᱛᱟᱞᱟ ᱜᱚ ᱠᱟᱱᱟ ᱩᱱᱤ ᱫᱚ? ᱤᱧ ᱛᱟᱞᱟ ᱜᱚ ᱪᱩᱱᱩ ᱠᱤᱥᱠᱩ᱾ ᱪᱩᱱᱩ ᱠᱤᱥᱠᱩ ᱫᱚ ᱛᱟᱦᱞᱮ ᱤᱭᱟᱹ, ᱪᱩᱱᱩ ᱠᱤᱥᱠᱩ ᱥᱟᱢᱤ, ᱢᱟᱱᱮ ᱪᱩᱱᱩ ᱠᱤᱥᱠᱩ ᱨᱮᱱ ᱢᱟᱱᱮ ᱟᱡ ᱵᱟᱹᱦᱩ ᱫᱚ ᱩᱱᱤ ᱤᱭᱟᱹ, ᱩᱱᱤ ᱫᱚ ᱟᱨᱠᱤ ᱢᱚᱛᱚᱞᱤ ᱠᱤᱥᱠᱩ᱾ ᱦᱮᱸ᱾ ᱪᱩᱱᱩ ᱠᱤᱥᱠᱩ ᱥᱟᱢᱤ ᱫᱚ ᱤᱭᱟᱹ ᱟᱡ ᱵᱟᱹᱦᱩ ᱫᱚ ᱢᱟᱱᱮ ᱤᱧ ᱜᱚᱜᱚᱣᱟᱜ ᱧᱩᱛᱩᱢ ᱫᱚ ᱟᱨᱠᱤ ᱵᱟᱹᱱᱩᱜ ᱠᱟᱫᱟ᱾ ᱫᱤᱱᱩ ᱠᱤᱥᱠᱩ ᱴᱷᱮᱡ ᱫᱚ ᱟᱢ ᱜᱚᱜᱚᱣᱟᱜ ᱧᱩᱛᱩᱢ ᱪᱮᱫᱟᱜ ᱛᱟᱦᱮᱱᱟ? ᱫᱤᱱᱩ ᱠᱤᱥᱠᱩ ᱫᱚ ᱟᱡ ᱵᱟᱵᱟᱣᱟᱜ ᱧᱩᱛᱩᱢ ᱛᱟᱦᱮᱱᱟ, ᱪᱚᱱᱫᱚ ᱠᱤᱥᱠᱩ, ᱱᱚᱜᱼᱚᱭ ᱯᱤᱛᱟ ᱪᱚᱱᱫᱚ ᱠᱤᱥᱠᱩ᱾ ᱦᱮᱸ᱾ ᱟᱢ ᱜᱚᱜᱚᱣᱟᱜ ᱧᱩᱛᱩᱢ ᱡᱩᱫᱤ ᱱᱚᱱᱛᱮ ᱨᱮ ᱛᱟᱦᱮᱱ ᱠᱷᱟᱡ, ᱦᱮᱸ᱾ ᱛᱟᱦᱞᱮ ᱟᱢ ᱜᱚᱜᱚᱣᱟᱜ ᱧᱩᱛᱩᱢ, ᱱᱚᱱᱛᱮ ᱟᱢ ᱜᱚᱜᱚᱣᱟᱜ ᱧᱩᱛᱩᱢ ᱫᱚ ᱱᱚᱰᱮ ᱛᱟᱦᱮᱸ ᱠᱚᱜᱼᱟ᱾ ᱴᱷᱤᱠ ᱜᱮᱭᱟ, ᱫᱤᱭᱮ ᱚᱸᱰᱮ ᱟᱢ ᱵᱟᱵᱟᱣᱟᱜ ᱧᱩᱛᱩᱢ ᱛᱟᱦᱮᱸ ᱠᱚᱜᱼᱟ᱾ ᱵᱩᱡᱷᱟᱹᱣ ᱠᱮᱫᱟᱢ? ᱚᱸᱰᱮ ᱫᱚ ᱚᱵᱷᱤᱵᱷᱟᱵᱚᱠ ᱛᱟᱠᱚ ᱦᱮᱱᱟᱜ ᱠᱚᱣᱟ ᱟᱨᱠᱤ, ᱯᱤᱛᱟ ᱟᱨ ᱥᱟᱢᱤ ᱦᱮᱱᱟᱜ ᱠᱚᱣᱟ᱾ ᱵᱩᱡᱷᱟᱹᱣ ᱠᱮᱫᱟᱢ? ᱚᱱᱛᱮ ᱨᱮ ᱧᱮᱞ ᱤᱫᱤ ᱢᱮ᱾ ᱦᱮᱸ, ᱴᱷᱤᱠ ᱜᱮᱭᱟ, ᱛᱚ ᱚᱸᱰᱮ ᱧᱮᱞ ᱤᱫᱤ ᱢᱮ᱾ ᱞᱟᱹᱴᱩ ᱞᱟᱹᱴᱩ ᱚᱞᱮᱢ ᱧᱮᱞᱟ ᱚᱸᱰᱮ, ᱞᱚᱠᱠᱷᱤ ᱢᱩᱨᱢᱩ, ᱪᱤᱞᱤ ᱢᱩᱨᱢᱩ᱾ ᱪᱟᱵᱟᱭᱮᱱ ᱥᱮ? ᱟᱨ ᱪᱟᱵᱟᱭᱮᱱ ᱥᱮ? ᱚᱱᱟ ᱫᱚ ᱤᱭᱟᱹ ᱠᱟᱱᱟ᱾ ᱛᱟᱦᱞᱮ ᱤᱧ ᱜᱚᱜᱚ ᱫᱚ ᱵᱟᱭ ᱮᱢ ᱜᱚᱫᱚᱜ ᱫᱚ᱾ ᱛᱚᱠᱷᱚᱱ ᱵᱟᱝ ᱛᱟᱦᱮᱸ ᱠᱟᱱ ᱛᱟᱭᱟ ᱵᱚᱞᱮ᱾ ᱟᱫᱚ ᱡᱟᱦᱟᱸᱭᱟᱜ ᱡᱩᱫᱤ ᱥᱮᱸᱫᱽᱨᱟᱭ ᱠᱷᱟᱡ ᱫᱚ ᱮᱴᱟᱜ ᱦᱚᱲᱟᱜ, ᱛᱚ ᱪᱤᱠᱟᱹᱭ ᱥᱮᱸᱫᱽᱨᱟᱭ? ᱡᱟᱦᱟᱸᱭ ᱮᱴᱟᱜ ᱦᱚᱲᱟᱜ? ᱦᱮᱸ᱾ ᱚᱸᱰᱮ ᱠᱷᱚᱡ ᱞᱤᱥᱴ, ᱱᱚᱸᱰᱮ ᱠᱷᱚᱡ ᱜᱮᱢ ᱥᱮᱸᱫᱽᱨᱟ ᱫᱟᱲᱮᱭᱟᱜᱼᱟ᱾ ᱵᱟᱝ, ᱱᱚᱸᱰᱮ ᱠᱷᱚᱡ ᱜᱮ᱾ ᱦᱮᱸ᱾ ᱟᱨ ᱢᱤᱫ ᱫᱷᱟᱣ ᱢᱚᱡᱽ ᱛᱮᱢ ᱪᱮᱠ ᱠᱮᱫ ᱠᱚᱣᱟ? ᱪᱮᱫ ᱧᱩᱛᱩᱢ ᱵᱟᱢ ᱵᱩᱡᱷᱟᱹᱣᱟ, ᱤᱭᱟᱹ? ᱦᱮᱢᱤ ᱠᱤᱥᱠᱩ᱾ ᱦᱤᱢᱤ ᱥᱮ ᱢᱤᱢᱤ ᱛᱟᱦᱮᱸ ᱠᱟᱱᱟ? ᱦᱮᱢᱤ᱾ ᱦᱤᱢᱤ? ᱦᱮᱸ, ᱧᱟᱢ ᱜᱮ ᱵᱟᱹᱧ ᱧᱟᱢ ᱮᱫᱟ᱾ ᱦᱟᱸᱰᱮ ᱦᱚᱸ ᱱᱚᱸᱰᱮ ᱵᱟᱹᱧ ᱧᱟᱢ ᱮᱫᱟ᱾ ᱡᱟᱦᱟᱱᱟᱜ ᱮᱢ ᱪᱷᱚᱵᱤ ᱞᱮᱫ ᱛᱟᱭᱟ ᱛᱚ, ᱦᱟᱝ? ᱦᱮᱸ᱾ ᱠᱚᱛᱮ? ᱵᱮᱜᱽ ᱨᱮ᱾ ᱟᱨ ᱱᱤᱭᱟᱹ ᱩᱞᱴᱟᱹ᱾ 82 ᱥᱟᱞ ᱨᱮᱱᱟᱜ ᱛᱟᱦᱮᱸ ᱠᱟᱱᱟ᱾ ᱩᱰᱤᱥᱟ ᱯᱟᱞᱯᱟᱲᱟ ᱡᱮ ᱠᱟᱱᱟ ᱠᱚ ᱮᱢ ᱠᱟᱫᱟ, ᱢᱩᱨᱜᱟᱹ ᱯᱟᱞᱯᱟᱲᱟ ᱪᱟᱱᱚᱠ᱾ ᱧᱩᱛᱩᱢ ᱨᱮ ᱛᱚᱠᱷᱚᱱ ᱵᱟᱝ ᱵᱚᱞᱚ ᱟᱠᱟᱱ᱾ ᱱᱚᱸᱰᱮ 22ᱴᱤ ᱫᱚ ᱢᱮᱱᱟᱜ ᱠᱟᱫᱟ᱾ 22ᱴᱤ ᱢᱮᱱᱟᱜ ᱠᱟᱫᱟ ᱛᱚ ᱱᱚᱸᱰᱮ? 22ᱴᱤ, 23ᱴᱤ᱾ 23ᱴᱤ᱾ ᱛᱚ ᱚᱠᱟ ᱠᱚᱨᱮ ᱢᱮᱱᱟᱜ ᱠᱟᱫᱟ? ᱩᱱᱠᱩ ᱟᱯᱮ ᱚᱸᱰᱮ ᱛᱤᱱᱟᱹᱜ, ᱚᱠᱟ ᱚᱠᱟ ᱴᱚᱞᱟ ᱨᱮ ᱢᱮᱱᱟᱜ ᱠᱚᱣᱟᱧ ᱞᱟᱹᱭᱟᱢ ᱠᱟᱱᱟ, ᱦᱮᱸ? ᱦᱮᱸ᱾ ᱚ, ᱜᱚᱱᱯᱩᱨ ᱟᱨ ᱯᱟᱞᱯᱟᱲᱟ ᱠᱷᱟᱹᱞᱤ ᱠᱚ ᱚᱞ ᱠᱟᱫᱟ᱾ ᱟᱨ ᱪᱮᱫ ᱪᱮᱫ ᱵᱟᱹᱱᱩᱜᱼᱟ? ᱜᱚᱱᱯᱩᱨ ᱯᱟᱞᱯᱟᱲᱟ ᱨᱮᱜᱮ 23ᱴᱤ ᱯᱟᱛᱟ᱾ ᱟᱪᱪᱷᱟ, ᱜᱚᱱᱯᱩᱨ ᱚᱠᱚᱭ ᱠᱚ ᱵᱚᱞᱚ ᱦᱮᱱᱟᱜ ᱠᱚᱣᱟ, ᱯᱟᱞᱯᱟᱲᱟ ᱢᱚᱫᱽᱫᱷᱮ ᱨᱮ ᱟᱯᱮ ᱡᱮᱢᱚᱱ ᱵᱚᱞᱚ ᱦᱮᱱᱟᱜ ᱠᱟᱜ ᱯᱮᱭᱟ, ᱦᱮᱸ, ᱦᱮᱸ᱾ ᱚᱱᱠᱟ ᱜᱮ ᱟᱵᱟᱨ ᱱᱩᱭ ᱵᱤᱥᱠᱩᱴ ᱮ ᱠᱤᱨᱤᱧ ᱠᱟᱫᱟ᱾ ᱟᱨ ᱯᱟᱞᱯᱟᱲᱟ ᱢᱚᱫᱽᱫᱷᱮ ᱨᱮᱦᱚᱸ ᱚᱱᱠᱟ ᱚᱠᱚᱭ ᱠᱚᱪᱚ ᱵᱚᱞᱚ ᱦᱮᱱᱟᱜ ᱠᱚ, ᱩᱱᱠᱩ ᱠᱩᱲᱟ ᱴᱚᱞᱟ ᱦᱚᱸ ᱵᱳᱫᱷᱚᱭ ᱦᱮᱱᱟᱜ ᱠᱚᱜᱮ᱾ ᱦᱮᱸ, ᱦᱮᱸ᱾ ᱚᱱᱮ ᱚᱱᱠᱟ ᱟᱨᱠᱤ, ᱩᱱᱠᱩᱣᱟᱜ ᱦᱚᱸ ᱥᱮ ᱯᱟᱞᱯᱟᱲᱟ ᱧᱩᱛᱩᱢ ᱛᱮᱜᱮ ᱦᱮᱱᱟᱜ ᱟᱠᱟᱫᱟ, ᱵᱩᱡᱷᱟᱹᱣ ᱠᱮᱫᱟᱢ? ᱩᱱᱠᱩ ᱛᱟᱦᱞᱮ ᱯᱟᱞᱯᱟᱲᱟ ᱵᱟᱠᱷᱟᱡ ᱜᱚᱱᱯᱩᱨ᱾ ᱦᱮᱸ, ᱯᱟᱞᱯᱟᱲᱟ ᱵᱟᱠᱷᱟᱡ ᱜᱚᱱᱯᱩᱨ, ᱜᱚᱱᱯᱩᱨ ᱠᱚ ᱵᱚᱞᱚᱜᱼᱟ ᱩᱱᱠᱩ᱾ ᱟᱯᱮ ᱵᱟᱭᱨᱟ ᱴᱚᱞᱟ ᱨᱮᱱᱟᱜ ᱤᱭᱟᱹ ᱵᱷᱳᱴ ᱫᱚ ᱦᱩᱭᱩᱜᱼᱟ ᱱᱚᱸᱰᱮ ᱫᱚ, ᱚᱸᱰᱮ ᱫᱚ᱾ ᱟᱨ ᱡᱩᱫᱤ ᱡᱟᱞᱯᱟᱲᱟ ᱥᱮᱱᱟᱜ ᱡᱩᱫᱤ ᱯᱟᱲᱦᱟᱣ ᱥᱮᱸᱫᱽᱨᱟ ᱞᱮᱠᱷᱟᱡ ᱠᱷᱟᱹᱞᱤ ᱡᱚᱢ, ᱦᱮᱸ? ᱡᱟᱞᱯᱟᱲᱟ ᱥᱮᱱᱟᱜ ᱡᱩᱫᱤ ᱥᱮᱸᱫᱽᱨᱟ ᱞᱮᱠᱷᱟᱡ ᱫᱚ ᱤᱧ ᱛᱟᱭᱚᱢ ᱛᱮᱠᱚ ᱩᱱᱠᱩᱣᱟᱜ ᱫᱚ ᱟᱵᱟᱨ ᱟᱞᱟᱫᱟ ᱤᱭᱟᱹ, ᱟᱞᱟᱫᱟ ᱡᱟᱭᱜᱟ ᱨᱮ ᱵᱚᱞᱚᱜᱼᱟ᱾ ᱟᱢ ᱛᱮᱭᱟᱝ ᱛᱟᱠᱚᱣᱟᱜ ᱫᱚ᱾ ᱮᱴᱟᱜ᱾ ᱟᱫᱚ ᱦᱮᱸ, ᱟᱢ ᱫᱤᱫᱤ ᱡᱩᱫᱤ, ᱟᱢ ᱫᱤᱫᱤᱭᱟᱜ, ᱦᱮᱸ, ᱨᱟᱥᱢᱩᱱᱤᱭᱟᱜ ᱡᱩᱫᱤᱢ ᱤᱫᱤ ᱠᱷᱟᱡ, ᱩᱱᱤ ᱫᱚ ᱚᱱᱟ ᱟᱢ ᱵᱟᱵᱟ ᱮᱢᱟᱭ ᱠᱷᱟᱡ ᱜᱮ ᱦᱩᱭᱩᱜ ᱛᱟᱭᱟ᱾ ᱵᱩᱡᱷᱟᱹᱣ ᱠᱮᱫᱟᱢ? ᱚᱱᱟ ᱟᱢ ᱵᱟᱵᱟ ᱡᱮᱴᱟ ᱦᱮᱱᱟᱜ ᱟᱠᱟᱫ, ᱛᱤᱱᱟᱹᱜ ᱱᱚᱢᱵᱚᱨᱮᱢ ᱧᱮᱞ ᱠᱮᱫᱟᱢ? ᱛᱤᱱᱟᱹᱜ ᱱᱚᱢᱵᱚᱨ ᱨᱮ ᱪᱚ? ᱚᱸᱰᱮ ᱱᱟᱢᱵᱟᱨ ᱨᱟᱠᱟᱵ ᱠᱟᱱᱟ, ᱴᱷᱤᱠ ᱜᱮᱭᱟ? ᱱᱟᱢᱵᱟᱨ ᱱᱚᱸᱰᱮ ᱧᱩᱛᱩᱢ ᱫᱚ ᱠᱷᱟᱡ ᱫᱚ ᱱᱟᱢᱵᱟᱨ ᱫᱚ ᱚᱠᱟᱨᱮ ᱵᱟᱹᱧ ᱠᱟᱫᱟ᱾ ᱟᱢ 13 ᱨᱮ ᱪᱟᱞᱟᱜ ᱢᱮ, 13 ᱨᱮ᱾ 280 ᱨᱮ ᱛᱟᱦᱮᱸ ᱠᱟᱱ ᱛᱟᱭᱟ, ᱦᱮᱸ? ᱥᱮ 60 ᱨᱤᱧ ᱞᱟᱹᱭᱟᱫ ᱢᱮ ᱛᱟᱦᱮᱸᱫ? 60᱾ 260᱾ ᱦᱳᱭ, ᱱᱚᱰᱮ ᱱᱚᱣᱟᱴᱟᱜ ᱢᱟ ᱵᱟᱝ ᱠᱟᱱᱟ᱾ 13 ᱨᱮ ᱪᱟᱞᱟᱜ ᱢᱮ, 13, 13᱾ 13 ᱨᱮ, ᱦᱮᱸ? 13 ᱵᱟᱠᱷᱟᱡ 12, ᱱᱤᱭᱟᱹ ᱠᱤᱱ ᱵᱟᱨᱭᱟ ᱢᱚᱫᱽᱫᱷᱮ ᱨᱮ᱾ ᱮᱠᱮᱱ ᱪᱮᱴᱟᱨᱡᱤ ᱦᱮᱱᱟᱜ ᱠᱚᱣᱟ᱾ ᱫᱤᱠᱩ᱾ 13 ᱠᱟᱱᱟ᱾ ᱫᱤᱠᱩ, ᱫᱟᱥ, ᱫᱷᱟᱨᱟ᱾ 11 ᱨᱮ ᱛᱚᱵᱮ ᱛᱟᱦᱮᱸ ᱠᱟᱱᱟ᱾ ᱚᱸᱰᱮ ᱠᱚᱲᱟ ᱵᱳᱭ᱾ ᱮᱭ ᱫᱟᱹᱲ ᱪᱟᱵᱟᱭᱮᱫ ᱠᱟᱱ ᱛᱟᱢ ᱢᱤᱫ ᱦᱚᱲ᱾ ᱢᱤᱫ ᱦᱚᱲ ᱢᱮᱱᱟᱭ, ᱫᱟᱹᱲ ᱪᱟᱵᱟᱭᱮᱫ ᱠᱟᱱ᱾ ᱩᱱᱠᱩ ᱵᱟᱢ ᱨᱚᱲ ᱟᱠᱚ ᱠᱷᱟᱡ ᱫᱚ ᱩᱱᱠᱩ ᱠᱚᱫᱚ ᱫᱟᱹᱲ ᱠᱚ ᱛᱟᱦᱮᱱᱟ ᱟᱨᱠᱤ᱾ ᱚᱱᱟ ᱠᱚ ᱫᱟᱹᱲ ᱟᱠᱚ᱾ ᱥᱟᱨᱟᱫᱤᱱ ᱵᱚᱠᱛᱟ᱾ ᱦᱮᱸ, ᱢᱤᱫ ᱜᱷᱟᱹᱲᱤ ᱛᱮ ᱵᱚᱠᱛᱟ ᱜᱮ ᱨᱚᱲ ᱜᱮ ᱦᱩᱭᱩᱜᱼᱟ ᱵᱚᱞᱮ, ᱫᱚ ᱵᱟᱢ ᱨᱚᱲ ᱠᱚ ᱩᱱᱠᱩ ᱞᱟᱹᱜᱤᱫ ᱧᱟᱯᱟᱢᱚᱜ ᱞᱟᱹᱜᱤᱫ ᱛᱮ ᱞᱟᱭᱤᱵᱷ ᱫᱚ᱾ ᱱᱚᱝᱠᱟ ᱜᱮ ᱵᱟᱝ, ᱟᱨᱚ ᱦᱟᱱᱛᱮ ᱨᱮᱜᱮ ᱦᱮᱱᱟᱜᱼᱟ᱾ ᱥᱮᱱ ᱞᱮᱱ ᱜᱮᱭᱟᱢ ᱞᱚᱜᱟ ᱛᱮ? ᱵᱟᱹᱧ ᱥᱮᱱ ᱠᱟᱱᱟ, ᱵᱟᱹᱧ ᱪᱟᱞᱟᱣ ᱞᱮᱱᱟ᱾ ᱟᱢ ᱠᱚ ᱛᱮᱦᱮᱧ ᱚᱲᱟᱜ ᱨᱮ ᱛᱟᱦᱮᱸ ᱠᱟᱱᱟ? ᱵᱟᱝ ᱠᱟᱹᱢᱤ᱾ ᱦᱮᱸ, ᱚᱠᱚᱭ ᱧᱮᱞ ᱠᱮᱫ ᱠᱚ ᱩᱱᱠᱩ ᱯᱮ ᱦᱚᱲ ᱠᱚ ᱦᱮᱡ ᱮᱱ ᱞᱮᱠᱟ ᱩᱱᱤ ᱱᱚᱭᱚᱱ ᱫᱚᱠᱟᱱ ᱴᱷᱮᱡ᱾ ᱦᱮᱸ, ᱤᱧ ᱜᱚ ᱵᱟᱭ ᱥᱮᱱ ᱠᱟᱱ ᱛᱟᱦᱮᱱᱟ ᱱᱚᱭᱚᱱ ᱫᱚᱠᱟᱱ᱾ ᱦᱮᱸ, ᱚᱱᱠᱟ ᱠᱟᱛᱮ ᱫᱚ ᱥᱮ ᱟᱹᱜᱩ ᱠᱟᱜ ᱠᱚ, ᱵᱟᱹᱧ ᱥᱮᱱ ᱪᱤᱠᱟᱹ ᱟᱫᱚ ᱵᱟᱹᱧ ᱦᱚᱦᱚ ᱟᱫᱮᱭᱟ᱾ ᱵᱟᱲᱟᱭ ᱥᱮ? ᱵᱟᱝ, ᱢᱚᱡᱽ ᱵᱟᱲᱟ ᱜᱮ? ᱢᱚᱡᱽ ᱵᱟᱲᱟ ᱜᱮ ᱟᱯᱮ ᱜᱮ? ᱟᱞᱮ ᱦᱚᱸ ᱱᱤᱭᱟᱹ ᱜᱷᱟᱹᱲᱤᱡ ᱫᱚ ᱢᱚᱡᱽ ᱵᱟᱲᱟ ᱜᱮ᱾ ᱚᱱᱟ ᱠᱟᱜᱚᱡᱽ ᱟᱹᱜᱩ ᱵᱚᱞᱮ? ᱦᱮᱸ᱾ ᱵᱟᱹᱧ ᱥᱮᱱ ᱠᱟᱱ, ᱟᱫᱚ ᱚᱱᱟ ᱢᱟ ᱞᱟᱜᱟᱜ ᱛᱮ ᱪᱤᱠᱟᱹᱜᱼᱟ? ᱤᱭᱟᱹ ᱯᱮ ᱯᱷᱳᱱ ᱠᱮᱫᱮᱭᱟ ᱵᱩᱨᱩ? ᱩᱱᱠᱤᱱᱟᱜ ᱛᱟᱦᱮᱱ ᱜᱮᱭᱟ᱾ ᱪᱮᱫ? ᱚᱱᱟ ᱤᱭᱟᱹ ᱠᱚ᱾ ᱟᱫᱚ ᱩᱱᱠᱤᱱᱟᱜ ᱫᱚ ᱪᱮᱫᱟᱜ? ᱚᱱᱟ ᱤᱭᱟᱹ ᱭᱟ, ᱢᱳᱵᱟᱭᱤᱞ᱾ ᱛᱚ ᱵᱟᱝ ᱛᱟᱦᱮᱱ ᱛᱟᱹᱠᱤᱱᱟ? ᱦᱮᱸ, ᱛᱚ ᱵᱟᱝ ᱠᱟᱛᱮ ᱢᱟᱢᱟᱭ ᱤᱫᱤ᱾ ᱯᱚᱨ ᱯᱷᱳᱱ ᱜᱮ ᱵᱟᱠᱚ ᱯᱷᱳᱱ ᱞᱮᱫᱟ᱾ ᱟᱨ ᱵᱩᱲᱦᱤ ᱱᱟᱢᱵᱟᱨ ᱟᱭᱢᱟ ᱜᱟᱱᱤᱧ ᱮᱢ ᱵᱟᱲᱟ ᱟᱠᱟᱫ ᱠᱚᱣᱟ, ᱩᱱᱠᱩ ᱯᱷᱳᱱ ᱜᱮ ᱪᱤᱠᱟ ᱯᱷᱳᱱ ᱜᱮ ᱵᱟᱠᱚ ᱯᱷᱳᱱ᱾ ᱯᱷᱳᱱ ᱜᱮ ᱵᱟᱹᱱᱩᱜ ᱛᱟᱠᱚᱣᱟ᱾ ᱦᱮᱸ, ᱟᱞᱮ ᱴᱷᱮᱱ ᱡᱚᱠᱷᱚᱱ ᱛᱟᱦᱮᱸ ᱠᱟᱱᱟ, ᱯᱷᱳᱱ ᱢᱟ ᱧᱮᱞᱮᱫ ᱛᱮ ᱞᱟᱹᱴᱩ ᱯᱷᱳᱱ᱾ ᱚᱠᱚᱭ ᱵᱟᱲᱟᱭ ᱪᱚ ᱯᱳᱞᱴᱨᱤ ᱯᱷᱟᱨᱢ ᱨᱮ ᱠᱟᱹᱢᱤ ᱠᱟᱱᱟ, ᱚᱲᱟᱜ ᱞᱮ ᱪᱟᱞᱟᱜᱼᱟ ᱱᱟᱜ ᱩᱱᱠᱩ ᱛᱟᱞᱮ᱾ ᱞᱚᱠᱠᱷᱤ ᱢᱟᱱᱰᱤ ᱚᱸᱰᱮ, ᱫᱤᱱᱩ ᱠᱤᱥᱠᱩ ᱚᱸᱰᱮ᱾ 860 ᱚᱸᱰᱮ᱾ ᱯᱤᱛᱟ ᱪᱚᱱᱫᱨᱚ ᱠᱤᱥᱠᱩ᱾ ᱟᱪᱪᱷᱟ, ᱚᱱᱟ ᱠᱟᱱ ᱜᱮᱭᱟ ᱛᱚ ᱟᱢ ᱵᱟᱵᱟ᱾ ᱱᱤᱭᱟᱹ ᱩᱱᱤ ᱨᱟᱥᱢᱚᱱᱤ ᱱᱤᱭᱟᱹ ᱮᱢᱟᱭ ᱠᱷᱟᱡ ᱜᱮ ᱦᱩᱭᱩᱜᱼᱟ᱾ ᱚᱱᱟ 860 ᱱᱟᱢᱵᱟᱨ ᱫᱚᱨᱠᱟᱨᱮᱭᱟ, ᱟᱢ ᱵᱟᱵᱟ ᱧᱩᱛᱩᱢ ᱟᱨ ᱟᱢ ᱦᱟᱲᱟᱢ ᱵᱟ ᱧᱩᱛᱩᱢ ᱟᱨ ᱮᱯᱤᱠ ᱠᱟᱨᱰ, ᱮᱯᱤᱠ ᱱᱟᱢᱵᱟᱨ ᱟᱢ ᱵᱟᱵᱟ ᱦᱚᱸ ᱚᱱᱟ ᱦᱮᱱᱟᱜ ᱛᱟᱭ ᱜᱮᱭᱟ᱾ ᱚᱱᱟ ᱮᱯᱤᱠ ᱱᱟᱢᱵᱟᱨ, ᱚᱱᱟ ᱵᱷᱳᱴᱟᱨ ᱱᱟᱢᱵᱟᱨ ᱠᱚ ᱦᱟᱛᱟᱣ ᱛᱟᱭ ᱜᱮᱭᱟ᱾ ᱛᱟᱦᱚᱞᱮ ᱠᱷᱟᱡ ᱜᱮ ᱨᱟᱥᱢᱚᱱᱤ ᱫᱚ ᱦᱩᱭᱩᱜᱼᱟ᱾ ᱵᱩᱡᱷᱟᱹᱣ? ᱚᱱᱠᱟ ᱠᱟᱛᱮ ᱜᱮ ᱫᱤᱫᱤ ᱛᱟᱠᱚ ᱱᱚᱜᱼᱚᱭ ᱱᱟᱢᱵᱟᱨ, ᱱᱚᱜᱼᱚᱭ 20 ᱱᱚᱢᱵᱚᱨ ᱯᱮᱡᱽ ᱨᱮ ᱦᱮᱱᱟᱜᱼᱟ᱾ ᱦᱮᱸ, ᱟᱢ ᱚᱱᱠᱟ 12-13 ᱞᱟᱹᱭ, 20 ᱱᱚᱢᱵᱚᱨ ᱨᱮ ᱦᱮᱱᱟᱜ ᱠᱟᱫᱟ᱾ ᱵᱟᱝ, ᱩᱱᱟᱹᱜ ᱵᱟᱹᱧ ᱠᱷᱮᱭᱟᱞ ᱧᱟᱢ ᱞᱮᱫᱟ, ᱟᱱᱫᱟᱡ ᱛᱮᱜᱮ᱾ ᱟᱫᱚ ᱵᱟᱢ ᱵᱩᱡᱷᱟᱹᱣ ᱫᱟᱲᱮᱭᱟᱜᱼᱟ? ᱦᱮᱸ? ᱟᱨ ᱟᱢ ᱜᱚᱜᱚᱣᱟᱜ ᱡᱩᱫᱤ ᱵᱟᱹᱱᱩᱜ ᱠᱷᱟᱡ, ᱦᱮᱸ, ᱟᱢ ᱜᱚᱜᱚᱣᱟᱜ ᱡᱮᱦᱮᱛᱩ ᱵᱟᱝ ᱧᱟᱢᱚᱜ ᱠᱟᱱ ᱛᱟᱭᱟ, ᱡᱮᱦᱮᱛᱩ ᱩᱱᱤ ᱫᱚ ᱛᱟᱦᱞᱮ ᱢᱟᱢᱟᱣᱟᱜ ᱫᱤᱭᱮ ᱠᱚᱨᱟᱣ ᱫᱟᱲᱮᱭᱟᱜᱼᱟ, ᱢᱟᱢᱟᱣᱟᱜ ᱟᱹᱜᱩ ᱠᱟᱛᱮ᱾ ᱟᱨ ᱪᱟᱞᱟᱜ ᱜᱮ ᱦᱩᱭᱩᱜᱼᱟ᱾ ᱤᱧ ᱜᱚᱜᱚ ᱪᱟᱞᱟᱜ ᱦᱩᱭᱩᱜᱼᱟ, ᱟᱵᱮᱱ ᱵᱟᱱᱟ ᱦᱚᱲ ᱜᱮ ᱪᱟᱞᱟᱜ ᱦᱩᱭᱩᱜ ᱛᱟᱵᱮᱱᱟ᱾ ᱪᱟᱞᱟᱜ ᱵᱟᱝ ᱦᱩᱭᱩᱜᱼᱟ᱾ ᱟᱢ, ᱦᱮᱸ, ᱪᱟᱞᱟᱜ ᱫᱚ ᱦᱩᱭᱩᱜ ᱜᱮᱭᱟ, ᱛᱚ ᱱᱟᱢᱵᱟᱨ ᱵᱟᱹᱱᱩᱜ ᱛᱟᱠᱚᱣᱟ, ᱵᱟᱝ ᱪᱟᱞᱟᱜ ᱦᱩᱭᱩᱜᱼᱟ᱾ ᱟᱢ ᱪᱟᱞᱟᱣ ᱠᱟᱛᱮ ᱠᱷᱟᱹᱞᱤ ᱵᱷᱳᱴᱟᱨ ᱠᱟᱨᱰ ᱨᱮᱱᱟᱜ ᱡᱮᱨᱚᱠᱥ ᱮᱢ ᱟᱹᱜᱩᱭ ᱛᱟᱢᱟ ᱢᱟᱢᱟᱣᱟᱜ᱾ ᱛᱟᱦᱞᱮ ᱠᱷᱟᱡ ᱜᱮ ᱤᱧ ᱩᱰᱩᱠ ᱜᱚᱫ ᱠᱟᱜ ᱢᱮ᱾ ᱟᱨ ᱱᱚᱰᱮ ᱠᱷᱚᱱ ᱚᱠᱟ ᱠᱷᱚᱱ ᱩᱰᱩᱠ ᱫᱟ? ᱦᱮᱸ? ᱚᱠᱟ ᱠᱷᱚᱱ ᱩᱰᱩᱠ ᱫᱟ ᱟᱫᱚ? ᱱᱤᱭᱟᱹ ᱫᱚ ᱱᱮᱴ ᱠᱷᱚᱡ ᱩᱰᱩᱠ ᱦᱩᱭᱩᱜ ᱠᱟᱱᱟ ᱭᱟ, ᱱᱤᱭᱟᱹ ᱫᱚ ᱚᱱᱟᱧ ᱰᱟᱣᱩᱱᱞᱳᱰ ᱞᱮᱫᱟ᱾ ᱟᱨ ᱛᱤᱦᱤᱧ ᱦᱚᱸ ᱚᱱᱟ ᱱᱮᱴ ᱠᱷᱚᱡ ᱩᱰᱩᱠ ᱠᱟᱫᱟ ᱱᱤᱭᱟᱹ ᱫᱚ᱾ ᱵᱩᱡᱷᱟᱹᱣ ᱫᱟᱢ? ᱚᱠᱟ ᱱᱮᱴ ᱠᱷᱚᱡ? ᱵᱟᱵᱟ ᱪᱮᱫ ᱠᱚ ᱦᱩᱭᱩᱜ ᱠᱟᱱᱟ, ᱫᱟᱫᱩ ᱪᱮᱫ ᱛᱮ? ᱢᱟᱱᱮ ᱠᱨᱳᱢ ᱠᱚᱨᱛᱟᱢ᱾ ᱚᱸᱰᱮ ᱠᱷᱚᱱ ᱦᱩᱭᱩᱜ ᱜᱮᱭᱟ, ᱜᱩᱜᱚᱞ ᱛᱟᱢ᱾ ᱜᱩᱜᱚᱞ ᱨᱮᱱᱟᱜ ᱥᱟᱨᱪ ᱦᱩᱭᱩᱜ ᱛᱟᱢ᱾ ᱚᱠᱟᱴᱟᱜ ᱮᱢ ᱥᱟᱨᱪᱟ? ᱱᱤᱭᱟᱹ ᱫᱚ ᱵᱟᱹᱱᱩᱜ ᱠᱟᱛᱷᱟ ᱜᱮ᱾ ᱚᱸᱰᱮ ᱞᱮᱴ ᱨᱮ ᱛᱟᱦᱮᱸ ᱦᱚᱪᱚ᱾ ᱪᱮᱫ ᱛᱟᱦᱮᱸ ᱠᱟᱱᱟ? ᱪᱮᱫ ᱛᱟᱦᱮᱸ ᱠᱟᱱᱟ? ᱥᱟᱭᱤᱴ ᱧᱩᱛᱩᱢ, ᱯᱷᱳᱱ, ᱮᱭ ᱠᱚ ᱚᱱᱟ ᱯᱷᱳᱱ᱾ ᱦᱮᱸ, ᱢᱟ ᱤᱭᱟᱹ ᱛᱮ᱾ ᱢᱟ ᱯᱤᱪ ᱵᱳᱨᱰ ᱨᱮᱜᱮ ᱛᱮ ᱤᱭᱟᱹ ᱚᱞ ᱢᱮ᱾ ᱚᱞ ᱢᱮ, ᱚᱠᱟ ᱥᱮᱫ ᱨᱮ ᱚᱞ ᱠᱟᱱᱟ? 1 2 ᱦᱩᱭᱱᱟ ᱵᱟ? ᱦᱮᱸ, ᱦᱩᱭᱱᱟ ᱠᱟᱴᱟᱣ ᱵᱷᱟᱜᱮ ᱠᱟᱱ ᱜᱮ᱾ ᱜᱮᱭᱟ᱾ ᱢᱩᱪᱷᱟᱹᱣ ᱠᱮᱫᱟᱢ 1 2᱾ ᱛᱟᱨᱯᱚᱨᱮ ᱪᱮᱫ ᱮᱢ ᱧᱮᱞᱟ? Voter dot ABCD, ᱵᱟᱠᱷᱟᱡ ᱪᱟᱵᱟᱭᱮᱱ ᱛᱤᱧᱟ᱾ ABCD ᱵᱟᱠᱷᱟᱡ ᱪᱟᱵᱟᱭᱮᱱ ᱛᱤᱧᱟ᱾ ABCD ᱚᱞ ᱪᱟᱵᱟ ᱩᱛᱟᱹᱨ ᱢᱮ᱾ ABCD? ᱦᱮᱸ, ᱚᱞ ᱪᱟᱵᱟ ᱢᱮ᱾ ᱱᱚᱣᱟ ᱠᱚᱫᱚ ᱚᱱᱟ ᱨᱮ ᱤᱭᱟᱹ ᱯᱮ᱾ ᱩᱱᱤ ᱢᱟᱢᱟᱣᱟᱜ ᱠᱷᱟᱹᱞᱤ ᱵᱷᱳᱴᱟᱨ ᱪᱷᱚᱵᱤᱢ ᱟᱹᱜᱩᱭ ᱛᱟᱭᱟ, ᱛᱟᱦᱞᱮ ᱠᱷᱟᱡ ᱜᱮ ᱦᱩᱭᱩᱜᱼᱟ᱾ ᱚᱸᱰᱮ ᱠᱷᱟᱡ ᱜᱮ ᱩᱰᱩᱠ ᱛᱟᱭᱟ ᱵᱷᱳᱴᱟᱨ᱾ ᱛᱤᱦᱤᱧ ᱜᱟᱯᱟ ᱢᱚᱱᱮ ᱦᱚᱭ ᱵᱟᱭ ᱦᱤᱡᱩᱜ ᱠᱟᱱ᱾ ᱚᱠᱚᱭ? ᱢᱟᱢᱟ᱾ ᱟᱨ ᱛᱤᱦᱤᱧ ᱜᱟᱯᱟ ᱠᱟᱹᱢᱤ ᱥᱚᱢᱚᱭ ᱫᱚ ᱦᱮᱡ ᱠᱟᱛᱮ ᱪᱮᱫ ᱪᱤᱠᱟᱹᱭᱟ? ᱫᱮᱨᱤ ᱜᱮ ᱦᱟᱺᱰᱤ ᱧᱩ ᱦᱤᱡᱩᱜᱼᱟ᱾ ᱦᱟᱺᱰᱤ ᱧᱩ ᱦᱤᱡᱩᱜᱼᱟ? ᱵᱟᱝ᱾ ᱚᱠᱟᱨᱮ ᱦᱤᱡᱩᱜᱼᱟ ᱦᱟᱺᱰᱤ? ᱯᱨᱟᱭ ᱞᱮᱠᱟᱭ ᱦᱤᱡᱩᱜ ᱜᱮᱭᱟ᱾ ᱰᱮᱞᱤ? ᱤᱧ ᱵᱟᱹᱧ ᱮᱢᱟᱭ ᱛᱮ ᱮᱜᱮᱨ ᱵᱟᱲᱟ᱾ ᱛᱟᱦᱞᱮ ᱚᱱᱟ ᱞᱟᱹᱜᱤᱫ ᱵᱟᱭ ᱦᱤᱡᱩᱜ ᱠᱟᱱᱟ, ᱮᱜᱮᱨ ᱠᱟᱛᱮ ᱵᱟᱭ ᱦᱤᱡᱩᱜ ᱠᱟᱱᱟ? ᱚᱱᱛᱮ ᱨᱮ ᱤᱫᱤ᱾ ᱚᱱᱛᱮ ᱠᱚ ᱤᱫᱤᱭᱟ ᱟᱞᱮ ᱫᱟᱹᱲᱟᱭ᱾ ᱩᱱᱠᱩ ᱜᱮ ᱦᱟᱺᱰᱤ ᱠᱚ ᱤᱭᱟᱹ ᱞᱮᱫᱟ, ᱦᱮᱡ ᱞᱮᱱᱟ ᱢᱤᱫ ᱫᱷᱟᱣ᱾ ᱛᱤᱞᱢᱤᱧ ᱠᱚᱠᱚ ᱮᱢ ᱠᱟᱫᱟ, ᱪᱟᱣᱞᱮ ᱠᱚ ᱮᱢ ᱠᱟᱫᱟ᱾ ᱥᱩᱫᱷᱩ ABCD ᱚᱞ ᱞᱮᱠᱷᱟᱱ ᱴᱷᱤᱠ ᱜᱮᱭᱟ᱾ ᱚᱸᱰᱮ ᱟᱹᱠᱷᱨᱤᱧ ᱦᱚᱴᱚ ᱠᱟᱫᱟ᱾ ᱩᱱᱠᱩ ᱮᱢ ᱦᱚᱴᱚᱣᱟᱜ᱾ ᱟᱵᱟᱨ ᱤᱭᱟᱹ ᱦᱚᱸ ᱯᱟᱥᱮᱡ ᱞᱮᱵᱩ ᱠᱚᱦᱚᱸ ᱱᱮᱥ ᱢᱟ ᱵᱟᱭ ᱟᱹᱜᱩ ᱵᱟᱲᱟ ᱞᱮᱫ᱾ ᱛᱚ ᱪᱟᱣᱞᱮ ᱩᱰᱩᱠ ᱦᱟᱞᱮ ᱥᱮ? ᱦᱮᱸ? ᱚ, ᱛᱟᱦᱞᱮ ᱚᱱᱟ ᱞᱩᱵᱩᱜ ᱟᱹᱠᱷᱨᱤᱧ ᱠᱮᱫᱟ, ᱪᱟᱣᱞᱮ ᱫᱚ ᱤᱫᱤ ᱞᱮᱫᱟ ᱥᱮ ᱚᱱᱟ ᱟᱹᱠᱷᱨᱤᱧ ᱦᱚᱴᱚ ᱠᱟᱫᱟ? ᱪᱟᱣᱞᱮ᱾ ᱱᱮᱴ ᱵᱟᱭ ᱧᱟᱢᱮᱫ ᱠᱟᱱ ᱛᱟᱢᱟ᱾ ᱪᱟᱣᱞᱮ ᱜᱮ? ᱪᱟᱣᱞᱮ ᱟᱵᱟᱨ ᱛᱤᱞᱢᱤᱧ ᱠᱚ ᱠᱩᱞ ᱟᱫᱮ ᱛᱟᱦᱮᱸᱫ᱾ ᱡᱚᱛᱚ ᱟᱹᱠᱷᱨᱤᱧ ᱦᱚᱴᱚ ᱠᱟᱛᱮ ᱚᱲᱟᱜ ᱫᱚ? ᱟᱫᱚ ᱩᱱᱠᱩ ᱠᱚ ᱢᱮᱱ ᱤᱫᱤᱭᱮᱫᱟ᱾ ᱟᱨ ᱤᱧ ᱵᱟᱹᱧ ᱯᱟᱲᱟᱜ ᱠᱟᱱᱟ᱾ ᱟᱨ ᱤᱧ ᱢᱮᱱ ᱮᱜᱮᱨ ᱮᱜᱮᱨ ᱛᱮ ᱚᱱᱟᱛᱮ ᱤᱧ ᱴᱷᱮᱱ ᱫᱚ ᱵᱟᱭ᱾ ᱤᱧ ᱵᱟᱹᱧ ᱮᱢᱟᱭ ᱡᱮ, ᱦᱮᱸ, ᱠᱚᱫᱤᱱ ᱨᱮ ᱦᱮᱡ ᱞᱮᱱᱟ, ᱤᱧ ᱴᱷᱮᱱ ᱢᱤᱫ ᱥᱚᱢᱚᱭ ᱦᱚᱸ ᱵᱟᱝ ᱛᱟᱦᱮᱸ ᱠᱟᱱᱟ᱾ ᱤᱧ ᱢᱮᱱ ᱠᱮᱭᱟ, ᱟᱹᱰᱤ ᱤᱭᱟᱹ ᱧᱮᱞ ᱢᱮ᱾ ᱤᱧ ᱦᱮᱡ ᱞᱮᱱ ᱠᱷᱟᱡ ᱜᱮ ᱤᱧ ᱵᱚᱦᱚᱜ ᱞᱚᱞᱚ᱾ 40᱾ ᱦᱤᱞᱳᱜ ᱤᱧ ᱜᱚᱜᱚᱭ ᱨᱟᱸᱜᱟᱣ ᱮᱱᱟ, ᱢᱮᱱᱫᱟ, "ᱧᱤᱫᱟᱹ ᱧᱤᱫᱟᱹ ᱛᱚᱠᱷᱚᱱ ᱯᱮ ᱪᱟᱞᱟᱣ ᱛᱟᱨᱟ ᱦᱮᱡ ᱨᱮᱭᱟᱜ ᱪᱮᱫ ᱫᱚᱨᱠᱟᱨ? ᱫᱤᱱ ᱢᱟᱱ ᱯᱮ ᱦᱤᱡᱩᱜᱼᱟ, ᱫᱤᱱ ᱢᱟᱱ ᱯᱮ ᱪᱟᱞᱟᱜᱼᱟ᱾" ᱥᱮ 10ᱴᱟ ᱵᱟᱡᱟᱣ ᱠᱟᱱᱟ, ᱛᱚᱠᱷᱚᱱ ᱢᱮᱱᱫᱟ, "ᱚᱲᱟᱜ ᱤᱧ ᱪᱟᱞᱟᱜᱼᱟ᱾" ᱩᱱᱤ ᱚᱱᱠᱟᱱ ᱜᱮ᱾ ᱚᱠᱚᱭ? ᱵᱩᱲᱦᱟᱹ? ᱩᱱᱤ ᱦᱚᱸ ᱢᱟᱡᱷᱮ ᱢᱚᱫᱽᱫᱷᱮ ᱦᱤᱡᱩᱜ ᱜᱮᱭᱟᱭ᱾ ᱟᱫᱚ ᱤᱧ ᱜᱚᱜᱚ ᱞᱟᱹᱭᱫᱟ, "ᱟᱯᱮ ᱡᱚᱠᱷᱚᱱ ᱵᱟᱯᱮ ᱛᱟᱦᱮᱱᱟ, ᱵᱮᱞᱟ ᱵᱮᱞ ᱯᱮ ᱦᱤᱡᱩᱜᱼᱟ, ᱵᱮᱞᱟ ᱵᱮᱞ ᱯᱮ ᱪᱟᱞᱟᱜᱼᱟ᱾" ᱡᱚᱛᱚ ᱦᱚᱲ ᱠᱚ ᱪᱟᱞᱟᱣ ᱮᱱᱟ? ᱵᱟᱝ, ᱫᱟᱫᱟ ᱢᱚᱛᱚᱡ ᱜᱮ᱾ ᱩᱱᱤ ᱦᱚᱸ ᱱᱩᱭ ᱞᱮᱠᱟ ᱜᱮ ᱦᱩᱭᱩᱜ ᱠᱟᱱ ᱜᱮᱭᱟ᱾ ᱤᱧ ᱢᱟ ᱚᱱᱟ ᱚᱲᱟᱜ ᱞᱮ ᱪᱟᱞᱟᱣ ᱮᱱ ᱛᱚᱠᱷᱚᱱ ᱟᱢ ᱜᱚ ᱛᱟᱹᱠᱤᱱ ᱞᱤᱧ ᱢᱮᱱᱮᱫ ᱛᱟᱦᱮᱱᱟ, ᱡᱚᱜᱟᱲ ᱦᱚᱴᱚ ᱠᱟᱭᱟ᱾ ᱟᱫᱚ ᱵᱟᱹᱧ ᱧᱟᱢ ᱞᱮᱫᱟ᱾ ᱟᱫᱚ ᱛᱟᱦᱞᱮ ᱠᱚ ᱡᱟᱛᱮ ᱤᱭᱟᱹᱭ ᱛᱮ ᱚᱲᱟᱜ ᱠᱚ ᱫᱩᱣᱟᱹᱨ ᱠᱚ ᱢᱚᱡᱽ ᱜᱮ ᱫᱚᱦᱚᱭ ᱯᱮ᱾ ᱪᱮᱫᱟᱜ ᱥᱮ? ᱚᱲᱟᱜ ᱠᱷᱚᱱ ᱵᱟᱠᱚ ᱵᱟᱜᱟᱣ ᱠᱟᱫᱟ? ᱟᱨ ᱱᱤᱭᱟᱹ ᱠᱚ ᱨᱟᱹᱯᱩᱫ ᱪᱟᱵᱟ ᱟᱠᱟᱱᱟ᱾ ᱮᱴᱟᱜ ᱚᱲᱟᱜ ᱨᱟᱹᱯᱩᱫ ᱪᱟᱵᱟ? ᱮᱴᱟᱜ ᱚᱲᱟᱜ ᱫᱚ ᱨᱟᱹᱯᱩᱫᱚᱜᱼᱟ, ᱱᱚᱣᱟ ᱠᱚᱨᱮᱱᱟᱜ ᱪᱟᱞᱟ᱾ ᱟᱨ ᱛᱟᱦᱞᱮ ᱮᱴᱟᱜ ᱚᱲᱟᱜ ᱠᱷᱚᱱᱟᱜ ᱵᱟᱠᱚ ᱵᱟᱜᱟᱣ ᱠᱟᱫᱟ? ᱟᱫᱚᱧ ᱢᱮᱱᱮᱫ ᱛᱟᱦᱮᱸᱧ ᱡᱚᱜᱲᱟᱭᱮᱭᱟ, ᱩᱱᱤ ᱵᱟᱹᱵᱩᱭ ᱞᱟᱹᱭ ᱵᱟᱲᱟ ᱟᱹᱫᱤᱧᱟ, ᱟᱫᱚᱧ ᱢᱮᱱᱮᱫ ᱛᱟᱦᱮᱸᱧ ᱛᱟᱦᱞᱮ ᱫᱟᱫᱟ ᱫᱚ ᱯᱚᱭᱥᱟ ᱠᱚᱫᱚ ᱪᱮᱫ ᱮ ᱪᱤᱠᱟᱹᱭ ᱫᱟ? ᱚᱱᱟ ᱠᱟᱛᱷᱟ ᱜᱮᱛᱚ, ᱚᱱᱟ ᱛᱮᱜᱮ ᱛᱚ ᱟᱫᱚ ᱚᱸᱰᱮᱱᱤᱡ ᱜᱮ ᱞᱚᱜᱟᱨ ᱫᱚ ᱱᱚᱰᱮ ᱦᱟᱹᱵᱤᱡ ᱛᱮ ᱦᱤᱡᱩᱜ᱾ ᱟᱫᱚ ᱩᱱᱤ ᱞᱟᱹᱭᱫᱟ, ᱩᱱᱤ ᱦᱚᱸ ᱚᱱᱠᱟ ᱜᱮ, ᱤᱭᱟᱹ, ᱟᱢ ᱫᱟᱫᱟ ᱨᱮᱱ ᱠᱚᱲᱟ ᱦᱚᱸ ᱚᱱᱠᱟ ᱜᱮ ᱦᱟᱺᱰᱤ ᱛᱮᱜᱮ ᱦᱤᱡᱩᱜ᱾ ᱤᱧ ᱦᱚᱸ ᱚᱱᱠᱟ ᱜᱮ᱾ ᱢᱟᱱᱮ ᱡᱟ ᱠᱚ ᱠᱟᱹᱢᱤᱭᱮᱫᱟ ᱡᱚᱛᱚ ᱦᱟᱺᱰᱤ᱾ ᱦᱮᱸ? ᱮᱢ ᱠᱟᱛᱮ ᱥᱮ ᱟᱫᱚ ᱠᱚ ᱢᱮᱱᱟ, ᱜᱩᱰᱩ ᱧᱮᱞ ᱠᱟᱛᱮ ᱯᱳᱞᱴᱨᱤ ᱯᱷᱟᱨᱢ ᱨᱮ ᱵᱚᱞᱚ ᱟᱠᱟᱱᱟ᱾ ᱟᱨ ᱚᱱᱟ ᱢᱟ ᱟᱭᱢᱟ ᱫᱤᱱ ᱠᱷᱚᱱ ᱜᱮ ᱟᱸᱡᱚᱢᱮᱫ ᱠᱟᱱ, ᱛᱤᱱᱟᱹᱜ, ᱦᱮᱸ? 400 ᱥᱮ 300 ᱢᱟᱭᱱᱮ᱾ ᱠᱩᱲᱤ ᱠᱚᱠᱚ ᱢᱮᱱᱟ ᱥᱮ, ᱦᱟᱭ᱾ ᱛᱚᱠᱷᱚᱱ ᱜᱮ ᱟᱫᱚ ᱩᱱᱤ ᱢᱤᱫᱴᱮᱱ ᱵᱚᱭᱦᱟ ᱠᱚᱲᱟᱭ ᱦᱮᱡ ᱞᱮᱱᱟᱭ, ᱢᱚᱡᱽ ᱜᱮ᱾ ᱛᱚᱵᱮ ᱩᱱᱤ ᱫᱟᱫᱟ ᱫᱚ, ᱢᱟᱱᱮ ᱤᱧ ᱵᱟᱝ ᱤᱧ ᱛᱟᱦᱮᱸ ᱠᱟᱱ ᱛᱚᱠᱷᱚᱱ ᱦᱮᱡ ᱮᱱᱟ᱾ ᱚᱱᱟᱛᱮ ᱠᱚᱢᱮᱱᱴ ᱠᱮᱫᱟ, ᱫᱟᱫᱟ ᱫᱚ ᱚᱠᱟᱭᱮᱱᱟᱭ? ᱰᱮᱞᱤ ᱜᱮᱵᱮᱱ ᱞᱟᱭᱤᱵᱷ ᱜᱮᱭᱟ? ᱰᱮᱞᱤ ᱫᱚ ᱱᱮᱛᱟᱨ ᱥᱚᱢᱚᱭ ᱵᱟᱹᱱᱩᱜᱼᱟ ᱰᱮᱞᱤ ᱞᱟᱭᱤᱵᱷ ᱨᱮᱱᱟᱜ᱾ ᱢᱟᱡᱷᱮ ᱢᱚᱫᱽᱫᱷᱮ᱾ ᱞᱟᱭᱤᱵᱷ ᱫᱚ ᱡᱚᱠᱷᱚᱱ ᱫᱚ ᱱᱤᱭᱟᱹ ᱠᱚ ᱵᱤᱥᱚᱭ ᱨᱮ ᱜᱟᱞᱢᱟᱨᱟᱣ ᱢᱮ, ᱛᱚᱵᱮ ᱛᱚ ᱦᱚᱲ ᱠᱚ ᱡᱟᱣᱨᱟᱜᱼᱟ᱾ ᱱᱩᱠᱩ ᱥᱟᱛᱮ ᱵᱟᱢ ᱨᱚᱲ ᱞᱮᱠᱷᱟᱱ ᱱᱩᱠᱩ ᱫᱚ ᱪᱤᱠᱟ ᱠᱚ ᱦᱤᱡᱩᱜᱼᱟ, ᱪᱤᱠᱟ ᱠᱚ ᱡᱟᱣᱨᱟᱜᱼᱟ ᱮᱱᱛᱮ? ᱦᱳᱭ, ᱢᱤᱫ ᱦᱚᱲ ᱦᱮᱡ ᱮᱱᱟ᱾ ᱟᱵᱟᱨ ᱫᱟᱹᱲ ᱟᱵᱟᱨ ᱪᱟᱞᱟᱣ ᱮᱱᱟ᱾ ᱢᱤᱫ ᱜᱷᱟᱹᱲᱤᱡ ᱛᱟᱦᱮᱱᱟ, ᱟᱵᱟᱨ ᱫᱟᱹᱲᱟᱭ᱾ ᱥᱮᱛᱟᱜ ᱵᱮᱞᱟ ᱞᱟᱭᱤᱵᱷ ᱨᱮ ᱦᱤᱡᱩᱜ ᱦᱩᱭᱩᱜ ᱠᱟᱱ ᱛᱟᱦᱮᱱᱟ᱾ ᱪᱮᱫ ᱡᱚᱢ ᱫᱟ? ᱵᱤᱥᱠᱩᱴ, ᱵᱤᱥᱠᱩᱴ ᱦᱟᱛᱟᱣ ᱠᱟᱫᱟ 5 ᱴᱟᱠᱟ ᱫᱟᱢᱤ᱾ 5 ᱴᱟᱠᱟ ᱨᱮᱱᱟᱜ ᱵᱤᱥᱠᱩᱴ ᱦᱟᱛᱟᱣ ᱠᱟᱜᱼᱟ ᱩᱱᱤ᱾ ᱢᱮᱱᱟᱜ ᱛᱟᱭᱟ ᱫᱚᱠᱟᱱ ᱨᱮ᱾ ᱵᱟᱹᱴᱤ ᱵᱚᱱᱫᱚ ᱠᱟᱛᱮ ᱪᱮᱫ ᱫᱚ ᱠᱮᱫᱟ? ᱵᱟᱹᱴᱤ ᱵᱚᱱᱫᱚ? ᱟᱢ ᱢᱟ ᱚᱸᱰᱮ ᱜᱮ ᱟᱨ ᱤᱭᱟᱹ ᱡᱟᱹᱯᱤᱫ ᱫᱟ᱾ ᱵᱚᱱᱫᱚ ᱠᱟᱜ ᱢᱮ ᱵᱟᱠᱷᱟᱡ᱾ ᱢᱳᱵᱟᱭᱤᱞ ᱪᱟᱨᱡᱽ ᱮ ᱜᱚ᱾ ᱜᱟᱞᱢᱟᱨᱟᱣ ᱥᱚᱢᱚᱭ ᱵᱟᱝ ᱧᱟᱢᱚᱜ ᱠᱟᱱᱟ᱾ ᱟᱨ ᱵᱟᱠᱚ ᱦᱤᱡᱩᱜ ᱠᱟᱱᱟ᱾ ᱵᱚᱱᱫᱚ ᱠᱟᱜ ᱢᱮ᱾ ᱛᱮᱦᱮᱧ ᱫᱚ ᱱᱚᱸᱰᱮ ᱜᱮ ᱢᱩᱪᱟᱹᱫ ᱮᱫ ᱛᱟᱵᱚᱱᱟᱭ᱾ ᱟᱵᱟᱨ ᱦᱟᱸᱜ ᱱᱮᱠᱥᱴ ᱴᱟᱭᱤᱢ ᱧᱟᱯᱟᱢᱟ ᱜᱟᱯᱟ᱾ ᱡᱟᱦᱟᱸ ᱠᱚ ᱦᱮᱡ ᱫᱟᱲᱮᱭᱟᱜ᱾